ᱪᱟᱞᱟᱣ ᱞᱮᱱᱟ? ᱤᱧ ᱦᱚᱸ ᱵᱟᱹᱧ ᱪᱟᱞᱟᱣ ᱞᱮᱱᱟ᱾ ᱢᱮᱱᱠᱷᱟᱱ ᱢᱟᱢᱟ ᱵᱟᱹᱦᱩ ᱛᱟᱹᱠᱤᱱ᱾ ᱮ, ᱯᱮᱲᱟ ᱢᱟᱹᱭ, ᱟᱞᱚᱢ ᱨᱟᱜᱟ᱾ ᱮ, ᱨᱟᱜ ᱫᱚ ᱟᱞᱚ ᱩᱛᱟᱹᱨ ᱟᱞᱚᱢ ᱨᱟᱜᱟ᱾ ᱮ, ᱱᱩᱱᱟᱹᱝ ᱱᱟᱯᱟᱭ ᱪᱚᱨᱚᱠ ᱪᱤᱠᱟᱹᱲ ᱠᱩᱲᱤ, ᱟᱢ ᱡᱩᱫᱤᱢ ᱨᱟᱜ ᱞᱮᱠᱷᱟᱱ, ᱟᱢᱟᱜ ᱨᱟᱜ ᱧᱮᱞᱛᱮ ᱱᱤᱛᱚᱝ ᱤᱧ ᱦᱚᱸ ᱨᱟᱨᱟᱜ ᱥᱟᱱᱟᱧᱟ᱾ ᱟᱢ ᱤᱧᱮᱢ ᱥᱟᱢᱵᱲᱟᱣ ᱫᱟᱲᱮᱭᱟᱹᱧᱟ ᱛᱚ? ᱟᱢ ᱜᱮ ᱞᱟᱹᱭ ᱢᱮᱥᱮ, ᱤᱧ ᱱᱤᱛᱚᱜ ᱪᱮᱫ ᱤᱧ ᱪᱤᱠᱟᱹᱭᱟ? ᱯᱞᱤᱡ, ᱯᱞᱤᱡ, ᱟᱞᱚᱢ ᱨᱟᱜᱟ᱾ ᱨᱟᱜ ᱫᱚ ᱟᱞᱚ ᱩᱛᱟᱹᱨ ᱟᱞᱚᱢ ᱨᱟᱜᱟ᱾ ᱮᱭᱟ, ᱱᱩᱭ ᱢᱟ ᱛᱟᱹᱦᱩᱭ ᱨᱟᱜ ᱤᱫᱤᱭᱮᱫ ᱫᱚ, ᱪᱮᱫ ᱤᱧ ᱪᱤᱠᱟᱹᱭᱟ? ᱯᱮᱲᱟ ᱢᱟᱹᱭ, ᱟᱞᱚᱢ ᱨᱟᱜᱟ᱾ ᱪᱮᱫ ᱤᱧ ᱪᱤᱠᱟᱹᱭᱟ? ᱯᱮᱲᱟ ᱢᱟᱹᱭ, ᱤᱧ ᱢᱤᱫᱴᱟᱝ ᱠᱟᱛᱷᱟᱧ ᱢᱮᱛᱟᱢᱟ᱾ ᱪᱮᱫ ᱠᱟᱛᱷᱟ? ᱤᱧᱤᱧ ᱢᱮᱱᱮᱫ ᱛᱟᱦᱮᱸᱫ, ᱟᱢ ᱡᱩᱫᱤ ᱵᱟᱹᱲᱤᱡ ᱵᱟᱢ ᱢᱚᱱᱮᱭᱟ, ᱤᱱᱟᱹ ᱠᱷᱟᱱ ᱱᱚᱰᱮᱢ ᱛᱟᱦᱮᱸ ᱞᱮᱱᱠᱷᱟᱱ ᱵᱟᱝ ᱜᱟᱱᱚᱜᱼᱟ? ᱪᱮᱫ ᱢᱮᱱᱮ? ᱤᱧ ᱟᱢᱟᱜ ᱚᱲᱟᱜ ᱨᱮᱢ ᱫᱚᱦᱚᱭᱤᱧᱟ? ᱠᱳᱱᱳ ᱚᱥᱩᱵᱤᱫᱷᱟ ᱜᱮ ᱵᱟᱹᱱᱩᱜᱼᱟ᱾ 7 ᱵᱚᱪᱷᱚᱨ ᱞᱟᱦᱟᱨᱮ ᱮᱨᱟ ᱫᱚᱭ ᱜᱚᱡ ᱵᱟᱹᱜᱤ ᱟᱠᱟᱣᱟᱫᱤᱧᱟ᱾ ᱱᱤᱛ ᱤᱧ ᱫᱚ ᱮᱠᱞᱟ ᱰᱟᱺᱜᱩᱣᱟᱹ ᱦᱟᱲᱟᱢ᱾ ᱚᱲᱟᱜ ᱦᱚᱸ ᱠᱷᱟᱹᱞᱤ ᱜᱮᱭᱟ, ᱪᱮᱫ ᱦᱚᱸ ᱚᱥᱩᱵᱤᱫᱷᱟ ᱜᱮ ᱵᱟᱹᱱᱩᱜᱼᱟ᱾ ᱠᱷᱟᱹᱞᱤ ᱟᱢ ᱛᱟᱦᱮᱱ ᱴᱩᱠᱩᱱᱮᱢ ᱨᱮᱵᱮᱱ ᱮᱱ ᱠᱷᱟᱱ ᱜᱮ ᱦᱩᱭᱱᱟ᱾ ᱪᱮᱫ ᱞᱮᱠᱟ, ᱟᱢ ᱛᱟᱦᱮᱱᱮᱢ ᱨᱮᱵᱮᱱ ᱠᱟᱱᱟ ᱛᱚ? ᱦᱮᱸ, ᱤᱧ ᱫᱚ ᱨᱮᱵᱮᱱ ᱜᱮ᱾ ᱟᱢᱮᱢ ᱨᱮᱵᱮᱱ ᱮᱱᱟ ᱢᱟᱱᱮ ᱤᱧ ᱟᱹᱰᱤᱧ ᱠᱩᱥᱤᱭᱮᱱᱟ᱾ ᱟᱪᱪᱷᱟ, ᱡᱷᱟᱹᱞᱠᱤ, ᱟᱢ ᱢᱟ ᱱᱚᱰᱮᱢ ᱛᱟᱦᱮᱱᱟ᱾ ᱡᱩᱫᱤ ᱴᱚᱞᱟ ᱨᱤᱱ ᱡᱟᱦᱟᱸᱭ ᱦᱚᱲ ᱟᱢ ᱰᱟᱣᱩᱴ ᱛᱮᱠᱚ ᱠᱩᱞᱤ ᱢᱮᱭᱟ, ᱤᱱᱟᱹᱠᱷᱟᱱ ᱟᱢ ᱞᱟᱹᱭ ᱢᱮᱥᱮ, ᱩᱱ ᱡᱚᱠᱷᱟ ᱟᱢ ᱪᱮᱫ ᱮᱢ ᱞᱟᱹᱭᱚᱜᱼᱟ? ᱪᱮᱫ ᱤᱧ ᱞᱟᱹᱭᱟ? ᱟᱢ ᱞᱟᱹᱭ ᱟᱠᱚ ᱢᱮ, ᱟᱢ ᱫᱚ ᱟᱢ ᱵᱟᱵᱟᱭᱤᱡ ᱦᱟᱲᱟᱢ ᱚᱠᱛᱚ ᱨᱤᱱᱤᱡ ᱜᱤᱫᱽᱨᱟᱹ ᱠᱟᱱᱟᱢ᱾ ᱵᱩᱡᱷᱟᱹᱣ ᱥᱮ? ᱟᱪᱪᱷᱟ, ᱟᱢ ᱪᱚᱞᱚ ᱥᱮ ᱪᱚᱞᱚ, ᱱᱚᱜᱼᱚ ᱱᱚᱣᱟ ᱠᱩᱥᱤ ᱛᱮ ᱩᱱᱟᱹᱝ ᱥᱟᱺᱜᱤᱧ ᱠᱷᱚᱱᱮᱢ ᱦᱮᱡ ᱟᱠᱟᱱᱟ, ᱚᱲᱟᱜ ᱵᱷᱤᱛᱤᱨ ᱥᱮᱱ ᱵᱚᱞᱚᱱ ᱛᱮ ᱠᱟᱹᱴᱤᱡ ᱯᱷᱨᱮᱥ ᱵᱟᱲᱟ ᱧᱚᱜᱚᱜ ᱢᱮ᱾ ᱪᱚᱞᱚ, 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 ᱪᱚᱞᱚ᱾ ᱠᱟᱠᱟ, ᱱᱩᱭ ᱫᱚ ᱚᱠᱚᱭ? ᱦᱮᱸ, ᱱᱩᱭ ᱠᱟᱹᱠᱤ᱾ ᱮᱭᱟ, ᱟᱢ ᱠᱟᱹᱠᱤ ᱡᱚᱦᱟᱨᱟᱭ ᱢᱮ᱾ ᱱᱩᱭ ᱢᱟ ᱤᱧ ᱠᱟᱹᱠᱤ ᱞᱮᱠᱟ ᱢᱟ ᱵᱟᱭ ᱧᱮᱞᱚᱜ ᱠᱟᱱ ᱫᱚ᱾ ᱦᱳᱭ, ᱤᱧᱤᱧ ᱢᱮᱛᱟᱢ ᱠᱟᱱᱟ, ᱟᱢ ᱠᱟᱹᱠᱤ ᱠᱟᱱᱟᱭ, ᱟᱨ ᱟᱢᱮᱢ ᱢᱮᱱᱮᱜᱼᱟ ᱠᱟᱹᱠᱤ ᱞᱮᱠᱟ ᱵᱟᱭ ᱧᱮᱞᱚᱜ ᱠᱟᱱᱟ᱾ ᱵᱟᱝ᱾ ᱡᱚᱦᱟᱨᱟᱭ ᱢᱮ᱾ ᱟᱨ ᱡᱚᱦᱟᱨᱟᱭ ᱢᱮᱧ ᱢᱮᱛᱟᱢ ᱠᱟᱱᱟ᱾ ᱱᱩᱭ ᱫᱚ ᱚᱠᱚᱭ? ᱱᱩᱭ? ᱱᱩᱭ ᱫᱚ ᱟᱹᱛᱩ ᱨᱤᱱᱤᱡ ᱡᱚᱢ ᱵᱩᱥᱩᱵ ᱯᱷᱚᱠᱠᱚᱲ ᱠᱚᱲᱟ ᱜᱤᱫᱽᱨᱟᱹ ᱠᱟᱱᱟᱭ᱾ ᱠᱟᱢ ᱫᱷᱟᱱᱫᱟ ᱪᱮᱫ ᱦᱚᱸ ᱵᱟᱹᱱᱩᱜ ᱛᱟᱭᱟ᱾ ᱤᱧᱟᱹᱜ ᱚᱲᱟᱜ ᱨᱮᱜᱮ ᱡᱚᱢ ᱧᱩ ᱵᱟᱲᱟ ᱠᱟᱛᱮ ᱚᱱᱟ ᱯᱷᱤᱭᱩᱡᱽ ᱠᱚᱭ ᱚᱴᱟᱝ ᱵᱟᱲᱟᱭᱟ, ᱵᱩᱡᱷᱟᱹᱣ ᱥᱮ? ᱟᱨ ᱥᱟᱹᱜᱟᱹᱭ ᱛᱮ ᱱᱩᱭ ᱫᱚ ᱢᱤᱫ ᱯᱩᱛᱨᱟᱹ ᱜᱤᱫᱽᱨᱟᱹᱭ ᱦᱩᱭᱩᱜᱼᱟ, ᱵᱩᱡᱷᱟᱹᱣ ᱠᱮᱜᱼᱟᱢ? ᱟᱨ ᱟᱸᱡᱚᱢ ᱢᱮ, ᱟᱨ ᱱᱤᱭᱟᱹ ᱠᱟᱛᱷᱟ ᱠᱚᱫᱚ ᱟᱢ ᱴᱷᱮᱱ ᱟᱞᱚᱢ ᱟᱸᱡᱚᱢ ᱵᱟᱲᱟᱭᱟ᱾ ᱛᱷᱤᱨᱮᱱ ᱢᱮ᱾ ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ? ᱦᱳᱭ᱾ ᱤᱧᱟᱹᱜ ᱧᱩᱛᱩᱢ ᱫᱚ, ᱤᱧᱟᱹᱜ ᱧᱩᱛᱩᱢ ᱪᱮᱫ ᱞᱮᱠᱟ ᱧᱩᱛᱩᱢ ᱭᱟ? ᱪᱮᱦᱨᱟ ᱛᱮ ᱵᱟᱝ ᱪᱮᱦᱨᱟ᱾ ᱤᱧᱟᱹᱜ ᱧᱩᱛᱩᱢ ᱫᱚ ᱰᱟᱢᱯᱟ᱾ ᱤᱧᱟᱹᱜ ᱧᱩᱛᱩᱢ ᱫᱚ, ᱟᱨ ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ ᱫᱚ ᱡᱷᱟᱹᱞᱠᱤ᱾ ᱵᱟᱥ! ᱟᱨ ᱟᱞᱚᱢ ᱞᱟᱹᱭᱟ᱾ ᱤᱧ ᱢᱟ ᱰᱟᱢᱯᱟ ᱫᱟᱬᱟᱱ, ᱢᱟᱱᱮ ᱰᱟᱢᱯᱟ ᱠᱚᱲᱟ᱾ ᱟᱡ ᱢᱟ ᱟᱹᱰᱤ ᱠᱷᱟᱛᱨᱟ ᱧᱩᱛᱩᱢ ᱤᱧ ᱢᱟ ᱵᱟᱝ ᱴᱷᱤᱠ᱾ ᱥᱟᱞᱟ ᱮᱞᱟᱣ ᱵᱟᱹᱧ ᱥᱮᱬᱟ ᱜᱮᱭᱟ᱾ ᱟᱡᱟᱜ ᱧᱩᱛᱩᱢ ᱰᱟᱢ, ᱤᱧᱟᱹᱜ ᱧᱩᱛᱩᱢ ᱰᱟᱢᱯᱟ᱾ ᱟᱫᱚ ᱟᱹᱰᱤ ᱪᱮᱦᱨᱟ ᱞᱟᱹᱭᱟᱜ ᱠᱟᱱᱟ᱾ ᱥᱟᱞᱟ ᱪᱮᱫ ᱮᱢ ᱢᱚᱱᱮᱭᱟ? ᱡᱷᱟᱹᱞᱠᱤ ᱰᱟᱢᱯᱟ᱾ ᱯᱷᱟᱥᱟᱣ ᱦᱩᱭᱩᱜ ᱵᱟᱠᱷᱟᱱ ᱱᱩᱭ ᱦᱟᱲᱟᱢ ᱴᱷᱮᱱᱤᱧ ᱮᱲᱮ ᱦᱚᱪᱚᱜᱼᱟ ᱵᱟᱹᱧ᱾ ᱡᱟᱦᱟᱸ ᱠᱟᱛᱮ᱾ ᱤᱧᱟᱹᱜ ᱧᱩᱛᱩᱢ ᱰᱟᱢᱯᱟ, ᱟᱢᱟᱜ ᱧᱩᱛᱩᱢ ᱡᱷᱟᱹᱞᱠᱤ᱾ ᱟᱞᱟᱝᱟᱜ ᱧᱩᱛᱩᱢ ᱥᱮ ᱥᱟᱝ ᱵᱚᱱᱫᱚ ᱱᱟᱹᱲᱤ ᱞᱮᱠᱟ ᱞᱟᱹᱭᱟᱢ ᱠᱟᱹᱱᱟᱹᱧ, ᱞᱟᱴᱯᱟᱴ ᱛᱚᱯᱚᱞ ᱟᱠᱟᱱᱟ᱾ ᱰᱟᱢᱯᱟ ᱡᱷᱟᱹᱞᱠᱤ, ᱡᱷᱟᱹᱞᱠᱤ ᱟᱨ ᱰᱟᱢᱯᱟ, ᱰᱟᱢᱯᱟ ᱟᱨ ᱡᱷᱟᱹᱞᱠᱤ, ᱡᱷᱟᱹᱞᱠᱤ ᱟᱨ ᱰᱟᱢᱯᱟ, ᱰᱟᱢᱯᱟ ᱟᱨ ᱡᱷᱟᱹᱞᱠᱤ᱾ ᱡᱚᱦᱟᱨᱟᱭ ᱢᱮ ᱢᱮᱱᱛᱮᱧ ᱢᱮᱛᱟᱢ ᱠᱟᱱᱟ, ᱟᱢ ᱠᱟᱹᱠᱤ ᱠᱟᱱᱟᱭ᱾ ᱟᱨ ᱟᱢ ᱥᱚᱲᱟ ᱫᱚ ᱢᱮᱛᱟᱢ ᱠᱟᱱ ᱛᱩᱞᱩᱡ ᱟᱨᱦᱚᱸ ᱱᱩᱭ ᱥᱮᱱ ᱜᱮᱢ ᱜᱚᱦᱚᱲ ᱥᱩᱨᱩᱜ ᱠᱟᱱᱟ᱾ ᱮᱭᱟ, ᱤᱧᱮᱢ ᱩᱨᱩᱢ ᱟᱠᱟᱫᱤᱧᱟ ᱥᱮ? ᱥᱟᱞᱟ, ᱟᱢᱟᱝ ᱚᱱᱟ ᱯᱷᱤᱭᱩᱡᱽ ᱞᱟᱝ ᱚᱴᱟᱝ ᱠᱟᱜ ᱛᱟᱢᱟ᱾ ᱤᱧᱮᱢ ᱴᱷᱤᱠᱟᱹ ᱟᱠᱟᱫᱤᱧᱟ ᱥᱮ? ᱥᱟᱞᱟ ᱤᱭᱩᱡᱽᱞᱮᱥ ᱠᱟᱦᱤ ᱠᱟ᱾ ᱪᱮᱫ ᱛᱷᱟᱯᱟᱭᱟ ᱱᱚᱣᱟ ᱫᱚ? ᱟᱭᱳ᱾ ᱡᱷᱟᱞᱠᱤ, ᱟᱢ ᱪᱚᱞᱚ ᱥᱮ ᱪᱚᱞᱚ, ᱩᱱᱟᱹᱜ ᱥᱟᱺᱜᱤᱧ ᱠᱷᱚᱱᱮᱢ ᱦᱮᱡ ᱟᱠᱟᱱᱟ, ᱦᱮᱡ ᱦᱮᱡ ᱛᱮ ᱟᱢᱟᱝ ᱡᱚᱦᱟ ᱠᱚ ᱜᱚᱥᱚ ᱪᱟᱵᱟ ᱟᱠᱟᱱᱟ, ᱚᱲᱟᱜ ᱵᱷᱤᱛᱤᱨ ᱥᱮᱱ ᱵᱚᱞᱚᱱ ᱛᱮ᱾ ᱪᱚᱞᱚ, ᱟᱢ ᱠᱟᱹᱴᱤᱡ ᱯᱷᱨᱮᱥ ᱵᱟᱲᱟ ᱧᱚᱜᱚᱜ ᱢᱮ, ᱤᱧ ᱤᱧᱟᱹᱜ ᱵᱟᱛᱷᱨᱩᱢ ᱤᱧ ᱫᱮᱠᱷᱟᱣ ᱟᱢ ᱠᱟᱱᱟ᱾ ᱪᱚᱞᱚ, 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 ᱪᱚᱞᱚ᱾ ᱠᱟᱠᱟ! ᱠᱟᱹᱠᱤ ᱥᱟᱞᱟᱜ ᱵᱟᱛᱷᱨᱩᱢ ᱫᱚ ᱤᱧ ᱜᱤᱧ ᱪᱟᱞᱟᱜᱼᱟ, ᱵᱟᱭ ᱜᱟᱱᱚᱜᱼᱟ᱾ ᱟᱢ ᱜᱚᱲᱚ ᱯᱷᱚᱲᱚ ᱠᱚᱫᱚ ᱪᱮᱫ ᱦᱚᱸ ᱵᱟᱝ ᱦᱩᱭᱩᱜᱼᱟ, ᱤᱧ ᱢᱮᱛᱟᱢ ᱠᱟᱱᱟ᱾ ᱟᱢ ᱜᱚᱲᱚ ᱯᱷᱚᱲᱚ ᱠᱚᱫᱚ ᱮᱠᱫᱚᱢ ᱵᱟᱝ ᱦᱩᱭᱩᱜᱼᱟ ᱭᱟ᱾ ᱮ, ᱡᱷᱟᱞᱠᱤ, ᱟᱢ ᱫᱚ ᱤᱧ ᱥᱟᱶᱛᱮ ᱫᱮᱞᱟ ᱥᱮᱢ ᱢᱮᱛᱟᱢ ᱠᱟᱱᱟ᱾ ᱟᱡ ᱜᱮᱭ ᱪᱟᱞᱟᱜᱼᱟ᱾ ᱠᱟᱠᱟ, ᱤᱧ ᱜᱤᱧ ᱪᱟᱞᱟᱜᱼᱟ᱾ ᱪᱩᱯ! ᱟᱢ ᱜᱚᱲᱚ ᱯᱷᱚᱲᱚ ᱠᱚᱫᱚ ᱵᱟᱝ ᱦᱩᱭᱩᱜᱼᱟ, ᱤᱧ ᱢᱮᱛᱟᱢ ᱠᱟᱱᱟ᱾ ᱟᱢ ᱜᱚᱲᱚ ᱯᱷᱚᱲᱚ ᱠᱚᱫᱚ ᱮᱠᱫᱚᱢ ᱵᱟᱝ ᱦᱩᱭᱩᱜᱼᱟ᱾ ᱮ, ᱡᱷᱟᱞᱠᱤ, ᱟᱢ ᱫᱚ ᱤᱧ ᱥᱟᱶᱛᱮ ᱫᱮᱞᱟ ᱦᱤᱡᱩᱜ ᱢᱮ᱾ ᱦᱤᱡᱩᱜ ᱢᱮ, ᱦᱤᱡᱩᱜ ᱢᱮ, ᱦᱤᱡᱩᱜ ᱢᱮ, ᱫᱮᱞᱟ᱾ ᱦᱮᱸ, ᱛᱚᱵᱮ᱾ ᱤᱧ ᱥᱟᱶ ᱫᱚ ᱚᱠᱚᱭ ᱥᱟᱶ ᱦᱚᱸ ᱪᱟᱞᱟᱜ ᱡᱟᱹᱨᱩᱨᱤ ᱵᱟᱹᱱᱩᱜᱼᱟ᱾ ᱟᱹᱵᱤᱱ ᱱᱚᱰᱮ ᱠᱟᱠᱟ ᱯᱩᱛᱨᱟᱹ ᱜᱟᱞᱢᱟᱨᱟᱣ ᱵᱤᱱ, ᱤᱧ ᱫᱚ ᱟᱢᱟᱜ ᱵᱟᱛᱷᱨᱩᱢ ᱚᱠᱟ ᱥᱮᱫ ᱨᱮ ᱢᱮᱱᱟᱜᱼᱟ, ᱤᱧ ᱛᱮᱜᱮᱧ ᱯᱟᱱᱛᱮ ᱧᱟᱢ᱾ ᱤᱧ ᱪᱟᱞᱟᱜ ᱠᱟᱱᱟ᱾ ᱠᱟᱠᱟ, ᱟᱢ ᱦᱚᱸ ᱯᱷᱟᱸᱠᱟ ᱟᱨ ᱤᱧ ᱦᱚᱸ ᱯᱷᱟᱸᱠᱟ᱾ ᱠᱟᱠᱟ, ᱠᱟᱠᱟ, ᱠᱟᱠᱟ! ᱤᱧ ᱟᱞᱮ ᱚᱲᱟᱜ ᱫᱚ ᱵᱟᱹᱧ ᱪᱟᱞᱟᱜᱼᱟ᱾ ᱵᱟᱝ, ᱵᱟᱝ, ᱵᱟᱝ᱾ ᱮᱭᱟ, ᱱᱚᱝᱠᱟ ᱫᱚ ᱵᱟᱝ ᱦᱩᱭ ᱫᱟᱲᱮᱭᱟᱜᱼᱟ᱾ ᱵᱟᱹᱧ ᱪᱟᱞᱟᱜᱼᱟ᱾ ᱟᱢᱟᱜ ᱚᱲᱟᱜ ᱨᱮ ᱛᱟᱦᱮᱸ ᱠᱟᱛᱮ ᱟᱢ ᱥᱟᱶ ᱜᱤᱧ ᱡᱟᱹᱯᱤᱫᱟ᱾ ᱪᱮᱫᱟᱜ? ᱮᱭᱟ, ᱟᱢᱟᱜ ᱦᱚᱸ ᱛᱚ ᱚᱲᱟᱜ ᱫᱩᱣᱟᱹᱨ ᱢᱮᱱᱟᱜᱼᱟ, ᱮᱱᱠᱷᱟᱱ ᱤᱧ ᱥᱟᱞᱟᱜ ᱫᱚ ᱪᱮᱫᱟᱜ ᱮᱢ ᱡᱟᱹᱯᱤᱫᱟ ᱵᱷᱟᱞᱟ ᱞᱟᱹᱭ ᱢᱮ ᱥᱟᱦᱟ? ᱮᱲᱮ ᱦᱩᱭᱩᱜᱼᱟ ᱱᱩᱭ ᱦᱟᱲᱟᱢ ᱨᱮ ᱵᱟᱝ ᱠᱚ ᱵᱟᱲᱟᱭᱟ᱾ ᱠᱟᱠᱟ, ᱟᱞᱮ ᱚᱲᱟᱜ ᱨᱮᱥᱮ, ᱟᱞᱮ ᱚᱲᱟᱜ ᱨᱮᱥᱮ ᱧᱤᱫᱟᱹ ᱵᱮᱲᱟ ᱱᱩᱱ ᱢᱟᱨᱟᱝ ᱰᱷᱚᱸᱰ ᱵᱤᱧ ᱮ ᱚᱰᱚᱠᱚᱜ ᱠᱟᱱᱟ᱾ ᱚᱱᱟ ᱠᱷᱟᱹᱛᱤᱨ ᱟᱢᱟᱜ ᱚᱲᱟᱜ ᱨᱮ ᱛᱟᱦᱮᱸ ᱠᱟᱛᱮ ᱟᱢ ᱥᱟᱶ ᱜᱤᱧ ᱡᱟᱹᱯᱤᱫᱟ᱾ ᱱᱚ ᱫᱚ ᱵᱟᱝ ᱠᱟᱠᱟ, ᱞᱟᱹᱭ ᱢᱮ, ᱭᱮᱥ᱾ ᱭᱮᱥ ᱞᱟᱹᱭ ᱢᱮ ᱠᱟᱠᱟ᱾ ᱟᱢᱟᱜ ᱚᱲᱟᱜ ᱨᱮ ᱛᱟᱦᱮᱸ ᱠᱟᱛᱮ ᱟᱢ ᱥᱟᱶ ᱜᱤᱧ ᱡᱟᱹᱯᱤᱫᱟ, ᱤᱧ ᱧᱮᱞ ᱢᱮ ᱪᱮᱫ ᱮᱢ ᱪᱤᱠᱟᱹᱧ ᱠᱟᱱᱟ᱾ ᱮ, ᱮ, ᱰᱷᱟᱝᱯᱟ, ᱤᱧ ᱢᱮᱛᱟᱢ ᱠᱟᱹᱱᱟᱹᱧ, ᱟᱢ ᱫᱚ ᱟᱯᱮ ᱚᱲᱟᱜ ᱛᱮᱫᱚ ᱨᱩᱣᱟᱹᱲ ᱪᱟᱞᱟᱜ ᱢᱮ᱾ ᱵᱟᱹᱧ ᱪᱟᱞᱟᱜᱼᱟ᱾ ᱮ, ᱤᱧᱟᱹᱜ ᱚᱲᱟᱜ ᱠᱚᱨᱮ ᱟᱢ ᱫᱚ ᱡᱟᱹᱯᱤᱫ ᱯᱷᱟᱹᱯᱤᱫ ᱠᱚ ᱵᱟᱝ ᱦᱩᱭᱩᱜᱼᱟ᱾ ᱟᱢ ᱫᱚ ᱟᱯᱮ ᱚᱲᱟᱜ ᱨᱮ ᱡᱟᱹᱯᱤᱫ ᱢᱮ, ᱤᱧ ᱟᱞᱮ ᱚᱲᱟᱜ ᱨᱮ ᱤᱧ ᱜᱤᱧ ᱡᱟᱹᱯᱤᱫᱟ᱾ ᱩᱱᱟᱹᱜ ᱫᱤᱱ ᱠᱷᱚᱱ ᱮᱠᱞᱟ ᱮᱠᱞᱟ ᱞᱟᱝ ᱡᱟᱹᱯᱤᱫ ᱮᱫᱟ, ᱥᱤᱧ ᱵᱮᱲᱟ ᱜᱮ ᱥᱮᱢ ᱠᱟᱹᱢᱤ ᱵᱟᱲᱟᱭᱮᱫᱼᱟ᱾ ᱟᱢ ᱫᱚ ᱟᱯᱮ ᱚᱲᱟᱜ ᱩᱴᱷᱟᱹᱜ ᱢᱮ ᱫᱩ᱾ ᱱᱚᱝᱠᱟ ᱫᱩ, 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 ᱩᱴᱷᱟᱹᱣ ᱜᱚᱫᱚᱜ ᱢᱮ᱾ ᱥᱤᱧ ᱫᱚ ᱧᱤᱫᱟᱹ ᱦᱚᱸ ᱵᱮᱲᱟ ᱢᱟ ᱵᱟᱢ ᱠᱟᱹᱢᱤᱭᱟ, ᱮᱱᱛᱮ ᱨᱮᱦᱚᱸ ᱵᱟᱹᱧ ᱪᱟᱞᱟᱜᱼᱟ᱾ ᱮ, ᱫᱩ, ᱫᱩ, ᱟᱢ ᱫᱚ ᱚᱲᱟᱜ ᱪᱟᱞᱟᱜ, ᱨᱩᱣᱟᱹᱲ ᱪᱟᱞᱟᱜ ᱢᱮ, ᱫᱩ᱾ ᱴᱷᱤᱠ ᱜᱮᱭᱟ, ᱪᱟᱞᱟᱜ ᱠᱟᱹᱱᱟᱹᱧ᱾ ᱟᱨ ᱧᱮᱞᱮᱫ ᱢᱮ, ᱪᱮᱫ ᱮᱢ ᱪᱤᱠᱟᱹᱭᱟ? ᱡᱩᱫᱤ ᱵᱟᱝ ᱯᱮᱴᱨᱳᱞ ᱫᱩᱞ ᱥᱮᱛᱟ ᱞᱮᱠᱟ ᱵᱷᱟᱭ ᱵᱷᱟᱭ ᱞᱟᱝ᱾ ᱟᱞᱚ, ᱟᱞᱚ, ᱫᱩ, ᱫᱩ, ᱟᱢ ᱫᱚ ᱚᱲᱟᱜ, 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 ᱫᱩ, ᱫᱩ, ᱫᱩ᱾ ᱦᱮᱸ, ᱦᱮᱸ, ᱫᱩ, ᱫᱩ, ᱫᱩ᱾ ᱩᱴᱷᱟᱹᱣ ᱢᱮ, ᱩᱴᱷᱟᱹᱣ ᱢᱮ, ᱩᱴᱷᱟᱹᱣ ᱢᱮ᱾ ᱩᱴᱷᱟᱹᱣ ᱡᱚᱝᱚᱜ ᱢᱮ, ᱫᱩ᱾ ᱪᱮᱫ ᱞᱮᱠᱟ ᱞᱟᱝ ᱯᱚᱦᱚᱭᱮᱫ ᱢᱮᱭᱟ, ᱟᱸᱡᱚᱢ ᱦᱟᱲᱟᱢ᱾ ᱩᱴᱷᱟᱹᱣ ᱡᱚᱝᱚᱜ ᱢᱮ᱾ ᱮᱭ, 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 ᱚᱱᱛᱮ ᱫᱚ ᱵᱟᱝ, ᱱᱟᱛᱮ, ᱟᱯᱮ ᱱᱟᱛᱮ, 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 ᱱᱟᱛᱮ ᱩᱴᱷᱟᱹᱣ ᱢᱮ, ᱱᱟᱛᱮ ᱩᱴᱷᱟᱹᱣ ᱢᱮ᱾ ᱚᱱᱛᱮ ᱫᱚ ᱠᱟᱭᱫᱟ ᱚᱲᱟᱜ ᱥᱮᱫ ᱫᱚ ᱵᱚᱞᱚᱱ ᱠᱟᱱᱟ᱾ ᱱᱟᱛᱮ ᱩᱴᱷᱟᱹᱣ ᱢᱮ᱾ ᱱᱟᱛᱮ ᱪᱟᱞᱟᱜ ᱢᱮ, ᱱᱟᱛᱮ᱾ ᱤᱧᱟᱹᱜ ᱚᱲᱟᱜ ᱵᱷᱤᱛᱤᱨ ᱥᱮᱫ ᱵᱚᱞᱚᱱ ᱵᱟᱝ ᱦᱩᱭᱩᱜᱼᱟ᱾ ᱩᱴᱷᱟᱹᱣ, ᱩᱴᱷᱟᱹᱣ, ᱩᱴᱷᱟᱹᱣ ᱜᱚᱫᱚᱜ ᱢᱮ, ᱱᱟᱛᱮ ᱩᱴᱷᱟᱹᱣ ᱢᱮ᱾ ᱵᱟᱹᱧ ᱟᱸᱡᱚᱢᱟ, ᱟᱢ ᱫᱚ ᱞᱟᱝ ᱮᱭ, ᱮᱭ, ᱡᱟᱯᱟ, ᱮᱭ, ᱮᱭ, ᱚᱱᱛᱮ ᱫᱚ ᱵᱟᱝ᱾ ᱮᱭ, ᱡᱟᱯᱟ, ᱮᱭ, ᱚᱱᱛᱮ ᱫᱚ ᱟᱞᱚᱢ ᱪᱟᱞᱟᱜᱼᱟ, ᱚᱱᱛᱮ ᱫᱚ ᱟᱞᱚᱢ ᱪᱟᱞᱟᱜᱼᱟ᱾ ᱥᱟᱲᱟ ᱚᱲᱟᱜ ᱵᱷᱤᱛᱤᱨ ᱜᱮ ᱵᱚᱞᱚᱭᱮᱱᱟ᱾ ᱤᱧ ᱡᱟᱦᱟᱸᱧ ᱧᱮᱞᱮ ᱠᱟᱱᱟ, ᱱᱩᱭ ᱠᱚᱲᱟ ᱜᱤᱫᱽᱨᱟᱹ ᱴᱟᱜ ᱫᱚ ᱟᱹᱰᱤ ᱛᱮᱫ ᱜᱮ ᱥᱮᱭᱟᱱᱟᱭᱟ᱾ ᱥᱟᱞᱟ ᱤᱧᱟᱹᱝ ᱚᱲᱟᱜ ᱨᱮ ᱛᱟᱦᱮᱸ ᱠᱟᱛᱮ ᱤᱧᱟᱹᱝ ᱯᱷᱤᱭᱩᱡᱽ ᱜᱮ ᱚᱴᱟᱝ ᱥᱟᱱᱟᱭ ᱠᱟᱱᱟ᱾ ᱛᱚᱵᱮ ᱩᱱᱤ ᱠᱚᱲᱟ ᱫᱚ ᱵᱟᱭ ᱵᱟᱲᱟᱭᱟ ᱤᱧ ᱦᱚᱸ ᱚᱠᱟ ᱞᱮᱠᱟᱱ ᱦᱟᱲᱟᱢ ᱠᱟᱹᱱᱟᱹᱧ ᱢᱮᱱᱛᱮ᱾ ᱤᱧ ᱱᱚᱝᱠᱟᱱ ᱯᱞᱟᱱᱤᱝ ᱤᱧ ᱞᱟᱜᱟᱣᱟ, ᱱᱚᱝᱠᱟᱱ ᱯᱞᱟᱱᱤᱝ ᱤᱧ ᱞᱟᱜᱟᱣᱟ, ᱩᱱᱤ ᱥᱟᱞᱟ ᱫᱚ ᱴᱷᱤᱠᱟᱹ ᱜᱮ ᱵᱟᱭ ᱫᱟᱲᱮᱭᱟᱜᱼᱟ ᱛᱤᱨᱮ ᱩᱱᱤ ᱠᱩᱲᱤᱭᱟᱜ ᱯᱷᱤᱭᱩᱡᱽ ᱤᱧ ᱚᱴᱟᱝᱟ᱾ ᱪᱮᱫ ᱪᱤᱠᱟᱹᱭᱮᱱᱟ ᱟᱨᱦᱚᱸ? ᱟᱨᱮ, ᱡᱟᱦᱟᱸ ᱥᱮᱫ ᱜᱮ ᱪᱟᱞᱟᱜ ᱢᱮ, ᱟᱛᱨᱟ ᱦᱚᱨ ᱠᱷᱚᱱ ᱠᱚ ᱦᱚᱦᱚ ᱨᱩᱣᱟᱹᱲᱟ᱾ ᱪᱮᱫ ᱪᱤᱠᱟᱹᱭᱮᱱᱟ? ᱱᱤᱛᱚᱜ ᱟᱢᱮᱢ ᱵᱟᱲᱟᱭᱟ ᱪᱮ ᱵᱟᱝᱟ? ᱪᱮᱫ ᱠᱟᱛᱷᱟ? ᱩᱱᱤ ᱟᱢᱤᱡ ᱥᱟᱰᱮ ᱨᱮ ᱠᱟᱱ, ᱟᱫᱚ ᱩᱱᱤ ᱢᱤᱫᱴᱤᱡ ᱠᱩᱲᱤ ᱦᱚᱯᱚᱱᱮ ᱫᱩᱞᱟᱹᱲ ᱟᱠᱟᱫᱮᱭᱟ᱾ ᱟᱨ ᱵᱟᱯᱞᱟ ᱨᱮᱱᱟᱜ ᱠᱟᱛᱷᱟ ᱦᱚᱸᱭ ᱮᱢ ᱟᱠᱟᱫᱮᱭᱟ᱾ ᱪᱮᱫ ᱮᱢ ᱞᱟᱹᱭ ᱠᱮᱜᱼᱟ? ᱵᱤᱨ ᱵᱚᱠᱚᱧ ᱟᱹᱛᱩ ᱨᱤᱱᱤᱡ ᱠᱩᱲᱤ ᱜᱤᱫᱽᱨᱟᱹᱭ ᱥᱤᱵᱤᱞ ᱟᱠᱟᱫᱮᱭᱟ? ᱦᱳᱭ, ᱟᱨ ᱩᱱᱤ ᱥᱟᱶ ᱜᱮ ᱵᱟᱯᱞᱟ ᱞᱟᱹᱜᱤᱫ᱾ ᱪᱮᱫ ᱮᱢ ᱞᱟᱹᱭ ᱠᱮᱜᱼᱟ ᱡᱩᱛᱤ? ᱟᱨ ᱦᱩᱰᱤᱧ ᱵᱚᱭᱦᱟ ᱵᱤᱨ ᱟᱹᱛᱩ ᱨᱤᱱᱤᱡ ᱠᱩᱲᱤ ᱜᱤᱫᱽᱨᱟᱹᱭ ᱥᱤᱵᱤᱞ ᱟᱠᱟᱫᱮᱭᱟ, ᱵᱟᱯᱞᱟ ᱨᱮᱭᱟᱜ ᱠᱟᱛᱷᱟᱭ ᱮᱢ ᱟᱠᱟᱫᱮᱭᱟ᱾ ᱱᱚᱣᱟ ᱫᱚ ᱪᱮᱫ ᱠᱟᱛᱷᱟᱢ ᱞᱟᱹᱭ ᱠᱮᱫᱟ? ᱤᱧ ᱫᱚ ᱪᱮᱫ ᱮᱢ ᱠᱩᱞᱤᱧ ᱠᱟᱱᱟ? ᱪᱟᱞᱟᱜ ᱢᱮ ᱫᱩ, ᱩᱱᱤ ᱟᱢᱤᱡ ᱥᱟᱫᱮᱨ ᱵᱚᱭᱦᱟ ᱜᱮ ᱠᱩᱞᱤᱭᱮᱢ, ᱚᱱᱟ ᱠᱩᱲᱤ ᱥᱟᱶ ᱵᱟᱯᱞᱟ ᱞᱟᱹᱜᱤᱫ᱾ ᱦᱳᱭ ᱡᱩᱛᱤ, ᱟᱨᱮ ᱮᱜᱳ, ᱟᱢ ᱥᱚᱡᱷᱮ ᱥᱚᱡᱷᱮ ᱠᱟᱛᱷᱟ ᱵᱟᱝ ᱞᱟᱹᱭ ᱠᱟᱛᱮ ᱟᱹᱪᱩᱨ ᱵᱤᱦᱩᱨ ᱟᱛᱮ ᱫᱚ ᱪᱮᱫᱟᱜ ᱮᱢ ᱞᱟᱹᱭᱟᱹᱧ ᱠᱟᱱᱟ? ᱮᱜᱳ, ᱟᱢ ᱱᱚᱣᱟ ᱞᱟᱹᱭᱟᱹᱧ ᱢᱮ, ᱩᱱᱤ ᱫᱚ ᱚᱠᱚᱭ ᱠᱩᱲᱤ ᱠᱟᱱᱟᱭ ᱟᱨ ᱚᱠᱟ ᱨᱤᱱᱤᱡ ᱠᱟᱱᱟᱭ? ᱱᱚᱝᱠᱟᱱ ᱠᱩᱲᱤ ᱦᱚᱯᱚᱱᱟᱜ ᱧᱩᱛᱩᱢ ᱞᱟᱹᱞᱟᱹᱭ ᱤᱧᱟᱹᱜ ᱢᱚᱪᱟ ᱠᱷᱚᱱ ᱟᱞᱟᱝ ᱠᱟᱱᱴᱟ ᱜᱮ ᱵᱟᱝ ᱩᱞᱴᱟᱹᱜ ᱠᱟᱱᱟ᱾ ᱪᱷᱤ, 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 ᱪᱷᱤ᱾ ᱢᱩᱪᱟᱹᱫ ᱱᱚᱝᱠᱟ ᱨᱮᱜᱮ ᱱᱤᱡᱮᱨ ᱦᱚᱲ ᱥᱟᱶ ᱵᱚᱱ ᱯᱮᱲᱟ ᱥᱟᱹᱜᱟᱹᱭ ᱵᱚᱱ ᱡᱚᱲᱟᱣᱟ᱾ ᱪᱮᱫ ᱮᱢ ᱞᱟᱹᱭ ᱠᱮᱜᱼᱟ? ᱮᱜᱳ, ᱤᱧ ᱢᱟ ᱵᱟᱨᱚᱢᱵᱟᱨ ᱤᱧ ᱢᱮᱛᱟᱢ ᱠᱟᱱ ᱜᱮᱭᱟ, ᱟᱢ ᱴᱷᱟᱹᱣᱠᱟᱹ ᱥᱟᱺᱦᱤᱡ ᱞᱟᱹᱭᱟᱹᱧ ᱢᱮᱥᱮ, ᱩᱱᱤ ᱫᱚ ᱚᱠᱚᱭ ᱠᱩᱲᱤ ᱠᱟᱱᱟ ᱟᱨ ᱚᱠᱟ ᱨᱤᱱᱤᱡ ᱠᱟᱱᱟᱭ? ᱩᱱᱤ ᱡᱟᱦᱟᱸᱭ ᱫᱚ ᱵᱟᱝ ᱠᱟᱱᱟ ᱪᱤᱛᱟᱹ᱾ ᱟᱫᱚ? ᱩᱱᱤ ᱟᱵᱚ ᱟᱹᱛᱩ ᱢᱟᱞᱥᱤᱝ ᱢᱟᱨᱰᱤ ᱢᱤᱥᱨᱟ ᱪᱷᱤᱛᱟᱹ᱾ ᱦᱳᱭ, ᱦᱳᱭ, ᱪᱷᱤᱛᱟᱹ᱾ ᱩᱱᱤ ᱦᱮᱸ ᱥᱚᱢᱚᱭ ᱢᱮᱱ ᱵᱟᱹᱲᱤᱡ ᱜᱮᱛᱚ, ᱟᱢᱤᱡ ᱥᱟᱫᱮᱨ ᱵᱚᱭᱦᱟ ᱟᱵᱚ ᱢᱟᱭ ᱡᱚᱢ ᱪᱟᱵᱟ ᱟᱠᱟᱫ᱾ ᱟᱨ ᱵᱟᱲᱟᱭᱟᱢ, ᱱᱩᱠᱩ ᱟᱹᱛᱩ ᱴᱚᱞᱟ ᱦᱚᱲ ᱪᱮᱫ ᱞᱮᱠᱟ ᱵᱷᱟᱥᱟ ᱵᱷᱩᱥᱩᱨ ᱠᱟᱛᱷᱟ ᱠᱚ ᱞᱟᱹᱭᱮᱜᱼᱟ᱾ ᱟᱨ ᱱᱚᱣᱟ ᱡᱟᱦᱮᱨ ᱜᱟᱲ ᱵᱚᱸᱜᱟ ᱵᱩᱨᱩ ᱴᱷᱮᱱ ᱵᱟᱯᱞᱟ ᱨᱮ ᱠᱟᱛᱷᱟ ᱠᱚᱧ ᱛᱮᱸᱜᱮᱱ ᱪᱟᱞᱟᱜ ᱠᱟᱱᱟ᱾ ᱟᱨᱮ ᱡᱩᱛᱤ, ᱱᱚᱣᱟ ᱨᱮᱫᱚ ᱪᱮᱫ ᱚᱥᱩᱵᱤᱫᱷᱟ ᱦᱚᱸ ᱵᱟᱹᱱᱩᱜᱼᱟ᱾ ᱱᱚᱣᱟ ᱨᱮᱫᱚ ᱪᱮᱫ ᱚᱥᱩᱵᱤᱫᱷᱟ ᱦᱚᱸ ᱵᱟᱹᱱᱩᱜᱼᱟ᱾ ᱦᱮᱸ ᱡᱩᱛᱤ, ᱵᱤᱨ ᱵᱚᱠᱚᱧ ᱡᱩᱫᱤ ᱩᱱᱤ ᱠᱩᱲᱤ ᱜᱤᱫᱽᱨᱟᱹᱭ ᱠᱩᱥᱤ ᱟᱠᱟᱣᱟᱫᱮᱭᱟ, ᱥᱤᱵᱤᱞ ᱟᱠᱟᱣᱟᱫᱮᱭᱟ, ᱤᱱᱟᱹᱠᱷᱟᱱ ᱩᱱᱤ ᱥᱟᱶ ᱜᱮᱞᱟᱝ ᱵᱟᱯᱞᱟ ᱠᱟᱭᱟ᱾ ᱪᱮᱫ ᱮᱢ ᱢᱮᱱ ᱠᱟᱭᱟ, ᱵᱟᱯᱞᱟ ᱠᱟᱭᱟ? ᱟᱢᱟᱜ ᱵᱚᱦᱚᱜ ᱫᱚ ᱴᱷᱤᱠ ᱢᱮᱱᱟᱜᱼᱟ? ᱢᱤᱫ ᱵᱚᱭᱦᱟ ᱫᱚ ᱠᱟᱰᱟ ᱰᱟᱹᱝᱨᱤ ᱞᱮᱠᱟᱭ ᱠᱷᱟᱴᱟᱜ ᱠᱟᱱᱟ, ᱟᱨ ᱢᱤᱫ ᱵᱚᱭᱦᱟ ᱫᱚ ᱚᱞ ᱯᱟᱲᱦᱟᱣ ᱠᱟᱛᱮ ᱩᱱᱤ ᱢᱟ ᱥᱟᱨ ᱞᱮᱠᱟᱭ ᱫᱟᱬᱟ ᱵᱟᱲᱟᱭ ᱠᱟᱱᱟ᱾ ᱟᱨ ᱱᱚᱝᱠᱟᱱ ᱦᱚᱲ ᱥᱟᱶ ᱡᱩᱫᱤ ᱟᱞᱟᱝ ᱵᱤᱨ ᱞᱟᱝ ᱵᱟᱯᱞᱟ ᱠᱟᱭᱟ, ᱮᱱᱠᱷᱟᱱ ᱱᱚᱣᱟ ᱟᱵᱚᱣᱟᱜ ᱴᱩᱰᱩ ᱵᱟᱠᱷᱳᱞ ᱨᱮ ᱢᱟᱱ ᱥᱚᱱᱢᱟᱱ ᱛᱟᱦᱮᱱᱟ ᱛᱚ? ᱡᱩᱫᱤ, ᱟᱨ ᱛᱤᱱᱟᱹᱜ ᱫᱤᱱ ᱠᱷᱚᱱ ᱪᱚᱢ ᱧᱮᱞᱮᱫ ᱢᱮᱭᱟ, ᱵᱤᱨ ᱵᱚᱠᱚᱧᱟᱜ ᱠᱟᱛᱷᱟ ᱟᱢ ᱟᱹᱰᱤ ᱡᱟᱹᱥᱛᱤᱢ ᱩᱭᱦᱟᱹᱨᱮᱜᱼᱟ᱾ ᱵᱟᱹᱧ ᱩᱭᱦᱟᱹᱨᱟ ᱵᱟᱝ᱾ ᱵᱤᱨ ᱫᱚ ᱢᱤᱫ ᱡᱟᱱᱟᱢ ᱜᱤᱫᱽᱨᱟᱹ ᱞᱮᱠᱟ ᱦᱩᱰᱤᱧ ᱦᱩᱰᱤᱧ ᱠᱷᱚᱱ ᱦᱟᱨᱟ ᱵᱩᱨᱩ ᱟᱠᱟᱫᱮᱭᱟ᱾ ᱟᱨ ᱤᱧ ᱡᱩᱫᱤ ᱵᱟᱹᱧ ᱩᱭᱦᱟᱹᱨ ᱠᱷᱟᱱ ᱫᱚ ᱩᱭᱦᱟᱹᱨᱟᱭ ᱚᱠᱚᱭ? ᱳ ᱡᱩᱫᱤ, ᱟᱨᱮ, ᱱᱚᱣᱟ ᱠᱟᱛᱷᱟ ᱫᱚ ᱤᱧ ᱦᱚᱧ ᱵᱟᱲᱟᱭ ᱜᱮᱭᱟ᱾ ᱱᱚᱣᱟ ᱠᱟᱛᱷᱟ ᱫᱚ ᱤᱧ ᱦᱚᱧ ᱵᱟᱲᱟᱭ ᱜᱮᱭᱟ᱾ ᱟᱨᱮ, ᱵᱤᱨ ᱵᱚᱠᱚᱧ ᱫᱚ ᱟᱢ ᱦᱩᱰᱤᱧ ᱦᱩᱰᱤᱧ ᱠᱷᱚᱱᱮᱢ ᱦᱟᱨᱟ ᱵᱩᱨᱩ ᱟᱠᱟᱫᱮᱭᱟ᱾ ᱛᱚᱵᱮ ᱱᱤᱛᱚᱜ ᱫᱚ ᱵᱟᱝᱟ, ᱩᱱᱤ ᱫᱚᱭ ᱦᱟᱨᱟ ᱢᱟᱨᱟᱝ ᱮᱱᱟ, ᱡᱩᱣᱟᱹᱱ ᱮᱱᱟ᱾ ᱚᱱᱟ ᱪᱤᱠᱟᱹᱧ ᱢᱮᱛᱟᱢ ᱠᱟᱱᱟ, ᱟᱢ ᱟᱡᱟᱜ ᱟᱜᱟᱢ ᱵᱟᱝ ᱩᱭᱦᱟᱹᱨ ᱠᱟᱛᱮ ᱟᱢ ᱟᱢᱟᱜ ᱟᱜᱟᱢ ᱮᱢ ᱩᱭᱦᱟᱹᱨᱟ, ᱵᱩᱡᱷᱟᱹᱣ ᱠᱮᱫᱟ? ᱟᱢ ᱵᱩᱡᱷᱟᱹᱣ ᱠᱟᱛᱮ ᱪᱮᱫ ᱞᱟᱵᱷ ᱫᱚ ᱵᱟᱹᱱᱩᱜᱼᱟ᱾ ᱟᱨᱮ, ᱤᱧᱟᱹᱜ ᱠᱟᱛᱷᱟ ᱟᱸᱡᱚᱢ ᱢᱮ, ᱡᱩᱫᱤ᱾ ᱟᱨᱮ, ᱦᱮᱸ, ᱡᱩᱫᱤ, ᱤᱧᱟᱹᱜ ᱠᱟᱛᱷᱟ ᱫᱚ ᱟᱸᱡᱚᱢ ᱢᱮ᱾ ᱪᱮᱫ ᱞᱮᱠᱟ ᱦᱚᱯᱚᱱ? ᱦᱮᱸ, ᱟᱯᱮᱭᱟᱜ ᱜᱟᱶᱛᱟ ᱨᱮ ᱢᱤᱫᱩᱱ ᱛᱟᱦᱮᱸ ᱥᱮ ᱪᱮᱫᱟᱜ? ᱟᱪᱪᱷᱟ, ᱞᱟᱹᱭ ᱢᱮᱥᱮ, ᱟᱨ ᱱᱤᱛᱚᱜ ᱟᱯᱮᱭᱟᱜ ᱜᱟᱶᱛᱟ ᱪᱮᱫ ᱮ ᱞᱟᱹᱭ ᱦᱚᱪᱚ ᱟᱠᱟᱫ? ᱦᱟᱺᱰᱤ ᱯᱟᱹᱣᱨᱟᱹ ᱧᱩ ᱵᱚᱱᱫᱚ᱾ ᱟᱨᱮ, ᱚᱠᱟ ᱞᱮᱠᱟ ᱦᱚᱯᱚᱱ ᱦᱟᱺᱰᱤ ᱯᱟᱹᱣᱨᱟᱹ ᱧᱩ ᱵᱚᱱᱫᱚ? ᱮᱭᱟ ᱦᱚᱯᱚᱱ, ᱱᱮᱛᱟᱨᱟᱜ ᱡᱩᱜᱽ ᱨᱮ ᱦᱟᱺᱰᱤ ᱯᱟᱹᱣᱨᱟᱹ ᱧᱩ ᱠᱷᱟᱹᱛᱤᱨ ᱛᱤᱱᱟᱹᱜ ᱛᱤᱱᱟᱹᱜ ᱦᱚᱲ ᱠᱚ ᱜᱩᱡᱩᱜ ᱠᱟᱱᱟ᱾ ᱭᱟ, ᱱᱚᱣᱟ ᱠᱟᱛᱷᱟ ᱢᱟ ᱟᱢ ᱦᱚᱸᱢ ᱵᱟᱲᱟᱭ ᱜᱮᱭᱟ᱾ ᱦᱟᱺᱰᱤ ᱯᱟᱹᱣᱨᱟᱹ ᱧᱩ ᱠᱷᱟᱹᱛᱤᱨ ᱛᱤᱱᱟᱹᱜ ᱛᱤᱱᱟᱹᱜ ᱥᱚᱝᱥᱟᱨ ᱩᱡᱟᱹᱲᱚᱜ ᱠᱟᱱᱟ᱾ ᱩᱠᱩᱨᱤ, ᱩᱠᱩᱨᱤ ᱱᱤᱛᱚᱜ ᱫᱷᱟᱹᱨᱤᱡ ᱟᱯᱮᱭᱟᱜ ᱜᱟᱶᱛᱟ ᱢᱟᱛᱚ ᱪᱮᱫ ᱮᱠᱥᱚᱱ ᱦᱚᱸ ᱵᱟᱭ ᱤᱫᱤ ᱟᱠᱟᱫ᱾ ᱟᱢ ᱧᱮᱞ ᱢᱮ ᱫᱟᱫᱟ, ᱟᱨ ᱠᱤᱪᱷᱩ ᱫᱤᱱ ᱯᱚᱨᱮ ᱨᱮᱜᱮ ᱟᱵᱚ ᱱᱚᱣᱟ ᱯᱚᱧᱪᱟᱭᱮᱛ ᱨᱮ ᱪᱮᱫ ᱞᱮᱠᱟ ᱠᱟᱛᱮ ᱦᱟᱺᱰᱤ ᱯᱟᱹᱣᱨᱟᱹ ᱞᱮ ᱵᱚᱱᱫᱚᱭᱮᱫ ᱠᱚᱣᱟ᱾ ᱟᱪᱪᱷᱟ, ᱴᱷᱤᱠ ᱜᱮᱭᱟ ᱦᱚᱯᱚᱱ᱾ ᱚᱱᱟ ᱠᱚᱫᱚ ᱵᱟᱫ ᱠᱟᱜ ᱢᱮᱥᱮ᱾ ᱭᱟ, ᱮ ᱦᱚᱯᱚᱱ, ᱠᱟᱛᱷᱟ ᱦᱩᱭᱩᱜ ᱠᱟᱱᱟ, ᱭᱟ, ᱟᱢ ᱵᱟᱠᱷᱨᱟ ᱢᱤᱫᱴᱟᱝ ᱤᱧ ᱵᱟᱹᱦᱩ ᱜᱤᱫᱽᱨᱟᱹᱧ ᱡᱚᱜᱟᱲ ᱟᱠᱟᱫᱮᱭᱟ᱾ ᱦᱳᱭ ᱦᱚᱯᱚᱱ, ᱭᱟ, ᱧᱮᱞ ᱡᱚᱝ ᱛᱮ ᱱᱟᱯᱟᱭ, ᱮᱥᱮᱞ ᱩᱥᱩᱞ ᱪᱚᱨᱚᱠ ᱠᱩᱲᱤ ᱜᱤᱫᱽᱨᱟᱹ ᱠᱟᱱᱟᱭ᱾ ᱟᱨ ᱵᱟᱲᱟᱭᱟᱢ ᱦᱚᱯᱚᱱ, ᱭᱟ, ᱩᱱᱤ ᱠᱩᱲᱤ ᱜᱤᱫᱽᱨᱟᱹ ᱥᱮ ᱵᱤᱮ ᱯᱟᱥ ᱟᱠᱟᱭ, ᱵᱤᱮ᱾ ᱢᱮᱱᱠᱷᱟᱱ ᱦᱚᱯᱚᱱ, ᱟᱢ ᱵᱟᱝ ᱵᱟᱲᱟᱭ ᱦᱚᱪᱚ ᱠᱟᱛᱮ ᱤᱧ ᱟᱹᱰᱤ ᱢᱟᱨᱟᱝ ᱵᱷᱩᱞᱤᱧ ᱠᱟᱹᱢᱤ ᱟᱠᱟᱫᱼᱟ᱾ ᱟᱢ ᱵᱟᱝ ᱵᱟᱲᱟᱭ ᱦᱚᱪᱚ ᱠᱟᱛᱮ ᱜᱮ ᱤᱧ ᱩᱱᱠᱩ ᱟᱢᱟᱜ ᱵᱟᱯᱞᱟ ᱠᱟᱛᱷᱟ ᱦᱚᱧ ᱮᱢ ᱟᱠᱟᱫ ᱠᱚᱣᱟ᱾ ᱞᱟᱹᱭ ᱢᱮ ᱦᱚᱯᱚᱱ, ᱟᱢ ᱩᱱᱤ ᱠᱩᱲᱤ ᱜᱤᱫᱽᱨᱟᱹ ᱥᱟᱞᱟᱜ ᱮᱢ ᱵᱟᱯᱞᱟᱜᱼᱟ ᱥᱮ ᱵᱟᱝ? ᱫᱟᱫᱟ, ᱤᱧᱤᱧ ᱢᱮᱱᱮᱫ ᱛᱟᱦᱮᱱ᱾ ᱟᱢᱮᱢ ᱢᱮᱱᱮᱫ ᱛᱟᱦᱮᱱ? ᱞᱟᱹᱭ ᱢᱮ, ᱪᱮᱫ ᱮᱢ ᱢᱮᱱᱮᱫ ᱛᱟᱦᱮᱱ? ᱞᱟᱹᱭ ᱢᱮ᱾ ᱟᱞᱟᱝ ᱢᱟ ᱵᱚᱭᱦᱟ ᱠᱟᱱ ᱨᱮᱦᱚᱸ, ᱛᱚᱵᱮ ᱤᱧ ᱞᱟᱹᱜᱤᱫ ᱫᱚ ᱡᱟᱱᱟᱢ ᱵᱟᱵᱟ ᱠᱟᱱ ᱜᱮᱭᱟ ᱫᱟᱫᱟ᱾ ᱢᱮᱱᱠᱷᱟᱱ ᱫᱟᱫᱟ᱾ ᱢᱮᱱᱠᱷᱟᱱ? ᱟᱨᱦᱚᱸ ᱢᱮᱱᱠᱷᱟᱱ ᱫᱚ ᱪᱮᱫ? ᱭᱟ, ᱥᱚᱡᱷᱮ ᱥᱚᱡᱷᱮ ᱞᱟᱹᱭ ᱢᱮᱥᱮ, ᱟᱢ ᱪᱮᱫ ᱢᱮᱱ ᱥᱟᱱᱟᱭᱮᱫ ᱢᱮᱭᱟ ᱢᱮᱱ ᱢᱮ᱾ ᱫᱟᱫᱟ, ᱟᱢ ᱵᱟᱝ ᱵᱟᱲᱟᱭ ᱦᱚᱪᱚ ᱠᱟᱛᱮ ᱤᱧ ᱟᱹᱰᱤ ᱢᱟᱨᱟᱝ ᱤᱧ ᱵᱷᱩᱞ ᱟᱠᱟᱫᱟ ᱫᱟᱫᱟ᱾ ᱵᱷᱩᱞ ᱟᱠᱟᱫ? ᱪᱮᱫ ᱮᱢ ᱵᱷᱩᱞ ᱟᱠᱟᱫ? ᱟᱢ ᱞᱟᱹᱭᱟᱢ ᱛᱚᱵᱮ ᱛᱚ᱾ ᱠᱟᱛᱷᱟ ᱫᱚ, ᱤᱧ ᱢᱤᱫᱴᱮᱱ ᱠᱩᱲᱤ ᱦᱚᱯᱚᱱ ᱥᱟᱞᱟᱜ ᱵᱟᱯᱞᱟ ᱠᱟᱛᱷᱟᱧ ᱨᱚᱯᱚᱲ ᱟᱠᱟᱱ ᱫᱟᱫᱟ᱾ ᱨᱚᱯᱚᱲ? ᱪᱮᱫ ᱮᱢ ᱢᱮᱱ ᱠᱮᱫᱟ? ᱪᱮᱫ ᱮᱢ ᱢᱮᱱ ᱠᱮᱫᱟ? ᱢᱤᱫᱴᱟᱝ ᱠᱩᱲᱤ ᱜᱤᱫᱽᱨᱟᱹ ᱥᱟᱞᱟᱜ ᱵᱟᱯᱞᱟ ᱠᱟᱛᱷᱟ ᱵᱤᱱ ᱨᱚᱯᱚᱲ ᱟᱠᱟᱱᱟ? ᱞᱟᱹᱭ ᱢᱮ, ᱞᱟᱹᱭ ᱢᱮ, ᱩᱱᱤ ᱠᱩᱲᱤ ᱜᱤᱫᱽᱨᱟᱹ ᱫᱚ ᱚᱠᱚᱭ ᱠᱟᱱᱟ? ᱫᱟᱫᱟ, ᱩᱱᱤ ᱫᱚ, ᱩᱱᱤ ᱫᱚ, ᱩᱱᱤ ᱫᱚ, ᱩᱱᱤ ᱢᱟᱱᱥᱤᱝ ᱢᱤᱥᱨᱟ ᱥᱤᱛᱟ ᱥᱮ? ᱦᱳᱭ ᱫᱟᱫᱟ᱾ ᱵᱟᱝ! ᱩᱱᱤ ᱨᱮᱸᱜᱮᱡ ᱠᱟᱸᱜᱟᱞ ᱢᱟᱱᱥᱤᱝ ᱢᱤᱥᱨᱟ ᱥᱤᱛᱟ ᱫᱚ ᱱᱚᱣᱟ ᱚᱲᱟᱜ ᱨᱮ ᱢᱤᱫ ᱫᱚ ᱛᱤᱥ ᱦᱚᱸ ᱵᱟᱭ ᱵᱚᱞᱚ ᱫᱟᱲᱮᱭᱟᱜᱼᱟ, ᱛᱤᱥ ᱦᱚᱸ ᱵᱟᱝᱟ᱾ ᱵᱟᱝ ᱫᱟᱫᱟ, ᱱᱚᱝᱠᱟ ᱫᱚ ᱟᱞᱚᱢ ᱢᱮᱱᱟ ᱫᱟᱫᱟ᱾ ᱟᱢ ᱥᱟᱢᱟᱝ ᱨᱮ ᱡᱳᱨ ᱛᱤ ᱠᱟᱛᱮᱧ ᱱᱮᱦᱚᱨᱚᱜ ᱠᱟᱱᱟ, ᱤᱧᱟᱹᱜ ᱡᱤᱭᱚᱱ ᱥᱟᱶ ᱫᱚ ᱟᱞᱚᱢ ᱠᱷᱮᱞ ᱫᱟᱫᱟ᱾ ᱭᱟ, ᱵᱟᱝᱟᱧ ᱢᱮᱱ ᱠᱮᱫᱟ ᱢᱟᱱᱮ ᱵᱟᱝᱟ᱾ ᱩᱱᱤ ᱨᱮᱸᱜᱮᱡ ᱠᱟᱸᱜᱟᱞ ᱢᱟᱱᱥᱤᱝ ᱢᱤᱥᱨᱟ ᱥᱤᱛᱟ ᱫᱚ ᱱᱚᱣᱟ ᱚᱲᱟᱜ ᱨᱮ ᱛᱤᱥ ᱦᱚᱸ ᱠᱤ ᱢᱤᱫ ᱫᱚ ᱵᱟᱭ ᱵᱚᱞᱚ ᱫᱟᱲᱮᱭᱟᱜᱼᱟ, ᱛᱤᱥ ᱦᱚᱸ ᱵᱟᱝᱟ᱾ ᱱᱚᱣᱟ ᱫᱚ ᱤᱧᱟᱹᱜ ᱢᱩᱪᱟᱹᱫ ᱯᱷᱟᱭᱥᱟᱞᱟ ᱠᱟᱱᱟ᱾ ᱤᱱᱟᱹ ᱠᱷᱟᱱ ᱟᱢ ᱤᱧᱟᱹᱜ ᱢᱩᱪᱟᱹᱫ ᱯᱷᱟᱭᱥᱟᱞᱟ ᱟᱸᱡᱚᱢ ᱛᱚᱨᱟᱭ ᱢᱮ᱾ ᱤᱧ ᱵᱚᱨᱚᱝ ᱡᱤᱵᱚᱱ ᱵᱷᱳᱨ ᱰᱟᱺᱜᱩᱣᱟᱹ ᱛᱤᱧ ᱛᱟᱦᱮᱱᱟ, ᱛᱚᱵᱮ ᱟᱞᱮᱭᱟᱜ ᱫᱩᱞᱟᱹᱲ ᱫᱚ ᱵᱟᱹᱧ ᱦᱤᱲᱤᱧ ᱠᱮᱭᱟ᱾ ᱥᱤᱠᱟᱹ ᱪᱷᱟᱲᱟ ᱱᱚᱣᱟ ᱡᱚᱱᱚᱢ ᱨᱮ ᱚᱠᱚᱭ ᱠᱩᱲᱤ ᱥᱟᱞᱟᱜ ᱵᱟᱹᱧ ᱵᱟᱯᱞᱟ ᱫᱟᱫᱟ, ᱚᱠᱚᱭ ᱠᱩᱲᱤ ᱥᱟᱞᱟᱜ ᱵᱟᱹᱧ ᱵᱟᱯᱞᱟ᱾ ᱦᱚᱯᱚᱱ! ᱴᱷᱤᱠ ᱜᱮᱭᱟ ᱦᱚᱯᱚᱱ, ᱴᱷᱤᱠ ᱜᱮᱭᱟ᱾ ᱟᱢ ᱡᱩᱫᱤ ᱩᱱᱤ ᱠᱩᱲᱤ ᱜᱤᱫᱽᱨᱟᱹ ᱥᱟᱞᱟᱜ ᱜᱮᱢ ᱵᱟᱯᱞᱟᱜᱼᱟ, ᱤᱱᱟᱹ ᱠᱷᱟᱱ ᱚᱱᱟ ᱦᱚᱸ ᱴᱷᱤᱠ ᱜᱮᱭᱟ᱾ ᱟᱨ ᱤᱧᱟᱹᱜ ᱠᱟᱛᱷᱟ ᱵᱟᱝ ᱢᱟᱱᱟᱣ ᱵᱟᱛᱟᱣ ᱠᱟᱛᱮ ᱥᱟᱹᱨᱤ ᱛᱮᱜᱮ ᱡᱩᱫᱤ ᱩᱱᱤ ᱠᱩᱲᱤ ᱜᱤᱫᱽᱨᱟᱹ ᱱᱚᱣᱟ ᱚᱲᱟᱜ ᱛᱮᱢ ᱟᱹᱜᱩᱭ ᱜᱮᱭᱟ, ᱤᱱᱟᱹ ᱠᱷᱟᱱ ᱤᱧᱟᱹᱜ ᱦᱚᱸ ᱢᱤᱫᱴᱟᱝ ᱢᱩᱪᱟᱹᱫ ᱠᱟᱛᱷᱟᱢ ᱟᱸᱡᱚᱢ ᱫᱚᱦᱚ ᱠᱟᱜᱼᱟ᱾ ᱥᱟᱹᱨᱤ ᱛᱮᱜᱮ ᱡᱩᱫᱤ ᱩᱱᱤ ᱠᱩᱲᱤ ᱜᱤᱫᱽᱨᱟᱹ ᱱᱚᱣᱟ ᱚᱲᱟᱜ ᱛᱮ ᱵᱟᱯᱞᱟ ᱠᱟᱛᱮᱢ ᱟᱹᱜᱩᱭ ᱜᱮᱭᱟ, ᱤᱱᱟᱹ ᱠᱷᱟᱱ ᱱᱚᱣᱟ ᱚᱲᱟᱜ ᱫᱚ ᱵᱟᱨ ᱵᱷᱟᱜᱽ ᱨᱮ ᱦᱟᱹᱴᱤᱧᱚᱜᱼᱟ᱾ ᱵᱟᱝᱟ ᱫᱟᱫᱟ, ᱵᱟᱝᱟ᱾ ᱱᱚᱝᱠᱟ ᱫᱚ ᱟᱞᱚᱢ ᱢᱮᱱᱟ ᱫᱟᱫᱟ᱾ ᱟᱢ ᱡᱩᱫᱤᱢ ᱢᱮᱱᱟ, ᱤᱧ ᱵᱚᱨᱚᱝ ᱪᱤᱨᱚᱫᱤᱱ ᱞᱟᱹᱜᱤᱫ ᱵᱟᱹᱜᱤ ᱠᱟᱛᱮ ᱚᱰᱚᱠ ᱪᱟᱞᱟᱜᱼᱟ᱾ ᱮᱱᱛᱮ ᱨᱮᱦᱚᱸ ᱫᱟᱫᱟ, ᱱᱚᱣᱟ ᱚᱲᱟᱜ ᱵᱟᱨ ᱵᱷᱟᱜᱽ ᱨᱮ ᱦᱟᱹᱴᱤᱧ ᱨᱮᱱᱟᱜ ᱠᱟᱛᱷᱟ ᱫᱚ ᱱᱤᱛ ᱫᱚ ᱟᱢᱟᱜ ᱢᱚᱪᱟ ᱠᱷᱚᱱ ᱫᱚ ᱟᱞᱚᱢ ᱢᱮᱱᱟ ᱫᱟᱫᱟ᱾ ᱪᱮᱫᱟᱜ ᱥᱮ ᱟᱢ ᱠᱷᱚᱱ ᱥᱮᱬᱟ ᱫᱚ ᱵᱟᱭ ᱛᱟᱦᱮᱸ ᱠᱟᱱᱟ ᱫᱟᱫᱟ, ᱵᱟᱭ ᱛᱟᱦᱮᱸ ᱠᱟᱱᱟ᱾ ᱮᱭᱟ ᱵᱚᱠᱟ, ᱦᱮᱸ? ᱫᱟᱫᱟ᱾ ᱟᱢᱮᱢ ᱨᱟᱜᱮᱜᱼᱟ? ᱜᱚᱴᱟ ᱜᱚᱴᱟ ᱟᱞᱚᱢ ᱨᱟᱜᱟ᱾ ᱤᱧ ᱢᱮᱛᱟᱢ ᱠᱟᱹᱱᱟᱹᱧ ᱜᱚᱴᱟ ᱜᱚᱴᱟ ᱟᱢᱟᱜ ᱢᱮᱫ ᱠᱷᱚᱱ ᱢᱮᱫ ᱫᱟᱜ ᱫᱚ ᱟᱞᱚᱢ ᱡᱚᱨᱚᱭᱟ᱾ ᱮᱭᱟ ᱵᱚᱠᱟ, ᱤᱧ ᱫᱚ ᱟᱢᱟᱜ ᱵᱤᱱᱤᱰ ᱤᱧ ᱤᱫᱤᱭᱮᱫ ᱛᱟᱦᱮᱸᱫ, ᱵᱤᱱᱤᱰ᱾ ᱫᱟᱫᱟ᱾ ᱦᱮᱸ᱾ ᱟᱨ ᱵᱟᱲᱟᱭ ᱠᱟᱜ ᱢᱮ, ᱚᱱᱟ ᱵᱤᱱᱤᱰ ᱨᱮᱫᱚ ᱯᱟᱥ ᱟᱠᱟᱫ᱾ ᱫᱟᱫᱟ᱾ ᱭᱟ ᱦᱚᱯᱚᱱ᱾ ᱦᱮᱸ, ᱫᱟᱫᱟ᱾ ᱤᱧᱤᱧ ᱵᱟᱲᱟᱭᱟ᱾ ᱭᱟ, ᱟᱢ ᱫᱚ ᱤᱧᱤᱡ ᱯᱷᱟᱸᱫᱟ ᱦᱟᱹᱴᱤᱧ ᱦᱩᱰᱤᱧ ᱵᱚᱭᱦᱟ ᱠᱟᱱᱟᱢ᱾ ᱫᱟᱫᱟ᱾ ᱤᱧᱤᱧ ᱵᱟᱲᱟᱭᱟ ᱦᱚᱯᱚᱱ, ᱟᱢᱟᱜ ᱪᱚᱭᱮᱥ ᱫᱚ ᱛᱤᱥ ᱦᱚᱸ ᱵᱟᱝ ᱵᱷᱩᱞᱩᱜᱼᱟ᱾ ᱦᱮᱸ, ᱚᱱᱟ ᱪᱤᱠᱟᱹᱧ ᱢᱮᱛᱟᱢ ᱠᱟᱱᱟ, ᱟᱢ ᱡᱟᱦᱟᱸᱭ ᱠᱩᱲᱤ ᱜᱤᱫᱽᱨᱟᱹ ᱥᱤᱵᱤᱞ ᱠᱟᱣᱫᱮᱭᱟ ᱥᱮ, ᱫᱟᱫᱟ᱾ ᱟᱢᱟᱜ ᱵᱟᱯᱞᱟ ᱫᱚ ᱩᱱᱤ ᱥᱟᱶ ᱜᱮ ᱦᱩᱭᱩᱜᱼᱟ᱾ ᱪᱮᱫ ᱦᱩᱭᱩᱜ ᱠᱟᱱᱟ ᱱᱚᱰᱮ ᱫᱚ? ᱦᱩᱭᱱᱟ ᱡᱩᱛᱤ, ᱦᱩᱭᱱᱟ᱾ ᱯᱟᱜᱞᱟᱜ ᱠᱟᱱᱟ ᱥᱮ ᱪᱮᱫ? ᱦᱮᱸ ᱡᱩᱛᱤ, ᱦᱩᱭᱱᱟ ᱡᱩᱛᱤ, ᱦᱩᱭᱱᱟ᱾ ᱢᱟᱱᱮ? ᱢᱟᱱᱮ ᱦᱩᱭᱩᱜ ᱠᱟᱱᱟ, ᱟᱞᱟᱝ ᱡᱟᱦᱟᱸ ᱵᱟᱯᱞᱟ ᱠᱟᱛᱷᱟ ᱞᱟᱝ ᱜᱟᱯᱟᱞ ᱢᱟᱨᱟᱣ ᱞᱮᱱᱟ ᱥᱮ, ᱚᱱᱟ ᱠᱟᱛᱷᱟ ᱫᱚ ᱥᱟᱹᱨᱤᱭᱮᱱᱟ᱾ ᱚᱠᱚᱭ ᱥᱟᱶ? ᱩᱱᱤ ᱤᱧ ᱵᱚᱭᱦᱟ ᱯᱤᱝᱠᱤ ᱥᱟᱶ ᱪᱮ? ᱵᱟᱝᱟ, ᱵᱟᱝᱟ ᱡᱩᱛᱤ᱾ ᱛᱚᱵᱮ? ᱩᱱᱤ ᱟᱢ ᱡᱮ ᱦᱚᱯᱚᱱ ᱮᱨᱟ ᱯᱤᱝᱠᱤ ᱥᱟᱞᱟᱜ ᱫᱚ ᱵᱟᱝᱟ᱾ ᱩᱱᱤ ᱫᱚ ᱦᱩᱭᱩᱜ ᱠᱟᱱᱟ ᱟᱵᱚ ᱟᱹᱛᱩ ᱨᱮᱸᱜᱮᱡ ᱠᱟᱸᱜᱟᱞ ᱢᱟᱱᱥᱤᱝ ᱢᱤᱥᱨᱟ ᱥᱤᱛᱟ᱾ ᱚᱱᱠᱟ ᱨᱮᱸᱜᱮᱡ ᱱᱟᱪᱟᱨ ᱦᱚᱲ ᱥᱟᱶ ᱵᱚᱱ ᱯᱮᱲᱟ ᱥᱟᱹᱜᱟᱹᱭ ᱵᱚᱱ ᱡᱚᱲᱟᱣᱟ? ᱦᱳᱭ ᱡᱩᱛᱤ᱾ ᱦᱮᱸ, ᱩᱱᱤ ᱠᱟᱱ ᱜᱮᱭᱟ᱾ ᱵᱟᱵᱟ ᱟᱨ ᱢᱟᱱᱥᱤᱝ ᱟᱡ ᱵᱟᱵᱟ ᱫᱚ ᱥᱮᱫᱟᱭ ᱟᱹᱰᱤ ᱜᱟᱛᱮ ᱠᱤᱱ ᱛᱟᱦᱮᱸ ᱠᱟᱱᱟ᱾ ᱟᱹᱠᱤᱱᱟᱜ ᱩᱭᱦᱟᱹᱨ ᱛᱟᱦᱮᱸ ᱠᱟᱱᱟ, ᱵᱷᱚᱵᱤᱥᱥᱚᱛ ᱨᱮ ᱟᱹᱠᱤᱱᱟᱜ ᱜᱟᱛᱮ ᱥᱟᱹᱜᱟᱹᱭ ᱛᱟᱞᱟᱨᱮ ᱢᱤᱫ ᱫᱤᱱ ᱦᱤᱞᱳᱜ ᱵᱟᱞᱟ ᱥᱟᱹᱜᱟᱹᱭ ᱠᱤᱱ ᱡᱚᱲᱟᱣᱟ ᱢᱮᱱᱛᱮ᱾ ᱢᱮᱱᱠᱷᱟᱱ ᱪᱤᱠᱟᱹᱭᱟ, ᱩᱱᱠᱤᱱ ᱱᱤᱛᱚᱜ ᱟᱵᱚ ᱠᱚ ᱛᱟᱞᱟᱨᱮ ᱵᱟᱹᱱᱩᱜ ᱟᱠᱟᱫ ᱠᱤᱱᱟ᱾ ᱤᱱᱟᱹᱠᱷᱟᱱ ᱟᱢ ᱜᱮ ᱩᱭᱦᱟᱹᱨ ᱢᱮ ᱡᱩᱫᱤ, ᱟᱞᱮ ᱱᱤᱛᱚᱜ ᱛᱤᱱᱟᱹᱜ ᱢᱟᱨᱟᱝ ᱥᱩᱡᱳᱜᱽ ᱞᱮ ᱧᱟᱢ ᱟᱠᱟᱫ, ᱟᱨ ᱚᱱᱟ ᱥᱩᱡᱳᱜᱽ ᱫᱚ ᱪᱮᱫᱟᱜ ᱱᱚᱣᱟ ᱪᱩᱯᱩᱫ ᱛᱤ ᱠᱚ ᱞᱟᱜᱟ ᱜᱤᱰᱤ ᱜᱚᱫ ᱠᱟᱜᱼᱟ? ᱚᱱᱟ ᱪᱤᱠᱟᱹᱧ ᱢᱮᱛᱟᱢ ᱠᱟᱱᱟ, ᱛᱮᱦᱮᱧ ᱠᱷᱚᱱ ᱜᱮ ᱟᱢ ᱠᱟᱹᱢᱤ ᱨᱮ ᱥᱟᱵᱚᱜ ᱢᱮ, ᱟᱨ ᱦᱤᱡᱩᱜ ᱠᱟᱱ ᱯᱷᱟᱹᱜᱩᱱ ᱵᱚᱸᱜᱟ ᱨᱮᱭᱟᱜ ᱥᱟᱹᱜᱩᱱ ᱫᱤᱱ ᱨᱮᱜᱮ ᱟᱹᱠᱤᱱᱟᱜ ᱵᱟᱯᱞᱟ ᱦᱩᱭᱩᱜᱼᱟ᱾ ᱵᱤᱱᱟ ᱵᱟᱯᱞᱟ᱾ ᱱᱩᱭ ᱨᱟᱢᱟᱭᱚᱱ ᱧᱩᱛᱩᱢ ᱠᱟᱱᱟ ᱨᱟᱢᱟᱭᱚᱱ᱾ ᱩᱱᱤ ᱨᱮᱸᱜᱮᱡ ᱠᱟᱱ ᱠᱷᱟᱱ ᱵᱚ ᱱᱚᱣᱟ ᱚᱲᱟᱜ ᱦᱮᱡ ᱛᱮ ᱦᱤᱡᱩᱜ ᱢᱟ᱾ ᱵᱟᱝ ᱡᱩᱫᱤ ᱦᱚᱴᱚᱜ ᱨᱤᱧ ᱵᱟᱵᱮᱨ ᱟᱠᱟᱫᱮ ᱠᱷᱟᱱ ᱤᱧᱟᱹᱜ ᱧᱩᱛᱩᱢ ᱫᱟᱱᱤ ᱜᱮ ᱵᱟᱝᱟ᱾ ᱫᱷᱟᱱᱤ ᱢᱟᱹᱭ, ᱫᱷᱟᱱᱤ ᱢᱟᱹᱭ, ᱮ ᱫᱷᱟᱱᱤ ᱢᱟᱹᱭ, ᱚᱲᱟᱜ ᱨᱮᱫᱚ ᱢᱮᱱᱟᱜ ᱢᱮᱭᱟ ᱥᱮ ᱵᱟᱝᱟ? ᱫᱟᱫᱟ, ᱛᱤᱨᱮ ᱦᱤᱡᱩᱜ ᱠᱟᱱᱟ? ᱫᱷᱟᱱᱤ ᱢᱟᱹᱭ᱾ ᱛᱟᱦᱮᱱᱚᱜ, ᱛᱟᱦᱮᱱᱚᱜ, ᱛᱟᱦᱮᱱᱚᱜ᱾ ᱫᱟᱫᱟ, ᱟᱹᱰᱤ ᱫᱤᱱ ᱯᱚᱨᱮ ᱴᱟᱴᱠᱟ ᱜᱮ ᱩᱭᱦᱟᱹᱨ ᱧᱟᱢ ᱠᱟᱛᱮᱢ ᱦᱤᱨᱤ ᱠᱤᱫᱤᱧ ᱫᱚ᱾ ᱱᱚᱝᱠᱟᱱ ᱠᱟᱛᱷᱟ ᱢᱮᱱ ᱠᱟᱛᱮ ᱤᱧᱟᱹᱜ ᱱᱚᱣᱟ ᱢᱚᱱᱮ ᱨᱮᱱᱟᱜ ᱯᱷᱤᱭᱩᱡᱽ ᱜᱮᱢ ᱚᱴᱟᱝ ᱠᱟᱫᱟ᱾ ᱟᱢ ᱫᱚ ᱤᱧᱤᱡ ᱯᱷᱟᱸᱫᱟ ᱦᱟᱹᱴᱤᱧ ᱢᱤᱥᱨᱟᱢ ᱵᱟᱝ ᱠᱟᱱ ᱨᱮᱦᱚᱸ, ᱛᱚᱵᱮ ᱚᱱᱟ ᱠᱷᱚᱱ ᱦᱚᱸᱢ ᱢᱟᱨᱟᱝᱟ᱾ ᱟᱢ ᱵᱟᱢ ᱯᱟᱹᱛᱭᱟᱹᱣᱟ ᱫᱷᱟᱹᱱᱤ ᱢᱟᱹᱭ, ᱟᱢᱟᱝ ᱠᱟᱛᱷᱟ ᱩᱭᱦᱟᱹᱨ ᱩᱭᱦᱟᱹᱨ ᱛᱮ ᱱᱚᱣᱟ ᱤᱧᱟᱹᱜ ᱢᱮᱫ ᱨᱮᱱᱟᱜ ᱯᱷᱤᱭᱩᱡᱽ ᱜᱮ ᱚᱴᱟᱝ ᱪᱟᱵᱟ ᱟᱠᱟᱱ ᱛᱤᱧᱟ᱾ ᱥᱟᱹᱨᱤ ᱜᱮ ᱫᱟᱫᱟ, ᱤᱧ ᱦᱚᱸ ᱫᱤᱱ ᱫᱤᱱ ᱟᱢᱟᱜ ᱠᱟᱛᱷᱟ ᱜᱤᱧ ᱩᱭᱦᱟᱹᱨᱚᱜ ᱠᱟᱱᱟ᱾ ᱟᱢ ᱫᱚ ᱤᱧᱟᱹᱜ ᱠᱟᱛᱷᱟ ᱡᱟᱦᱟᱸ ᱛᱤᱱᱟᱹᱜ ᱮᱢ ᱩᱭᱦᱟᱹᱨᱮᱜᱼᱟ, ᱤᱧ ᱦᱚᱸ ᱟᱢᱟᱜ ᱠᱟᱛᱷᱟ ᱫᱚ ᱩᱱᱟᱹᱜ ᱜᱤᱧ ᱩᱭᱦᱟᱹᱨᱮᱜᱼᱟ᱾ ᱡᱟᱦᱟᱸ ᱥᱮᱫ ᱤᱧ ᱠᱚᱭᱚᱜᱮᱜᱼᱟ, ᱟᱢ ᱜᱤᱧ ᱧᱮᱞ ᱧᱟᱢᱮᱫ ᱢᱮᱭᱟ᱾ ᱛᱚᱵᱮ ᱱᱚᱜᱼᱚ ᱱᱚᱣᱟ ᱤᱧᱟᱹᱜ ᱢᱮᱫ ᱨᱮᱫᱚ ᱟᱢᱜᱮ, ᱢᱚᱱᱮ ᱨᱮᱦᱚᱸ ᱟᱢᱜᱮ, ᱠᱩᱠᱢᱩ ᱨᱮᱦᱚᱸ ᱟᱢᱜᱮ, ᱟᱨ ᱫᱟᱜ ᱥᱮᱱ ᱡᱚᱠᱷᱟᱱ ᱦᱚᱸ ᱟᱢ᱾ ᱵᱟᱝ, ᱵᱟᱝ, ᱵᱟᱝ᱾ ᱫᱟᱜ ᱥᱮᱱ ᱡᱚᱠᱷᱟᱱ ᱫᱚ ᱟᱢ ᱫᱚ ᱵᱟᱝ᱾ ᱟᱫᱚ ᱪᱮᱫ? ᱩᱱᱠᱩ, ᱩᱱᱤ ᱦᱚᱱᱩᱢᱟᱱ ᱞᱮᱠᱟ ᱤᱧᱟᱹᱝ ᱠᱚᱲᱟᱢ ᱚᱨᱯᱟᱲᱟᱜ ᱠᱟᱛᱮᱧ ᱫᱮᱠᱷᱟᱣ ᱟᱢᱟ ᱥᱮ᱾ ᱛᱟᱦᱮᱱᱚ, ᱛᱟᱦᱮᱱᱚ, ᱤᱧ ᱵᱟᱲᱟᱭ ᱜᱮ ᱤᱧ ᱫᱚᱢᱮᱢ ᱫᱩᱞᱟᱹᱲᱤᱧᱟ ᱢᱮᱱᱛᱮ᱾ ᱚᱱᱟ ᱛᱮᱜᱮ ᱛᱚ ᱯᱷᱤᱭᱩᱡᱽ ᱚᱴᱟᱝ ᱠᱟᱛᱮ ᱩᱱᱟᱹᱝ ᱥᱟᱺᱜᱤᱧ ᱠᱷᱚᱱ ᱫᱟᱹᱲ ᱠᱟᱛᱮ ᱢᱟᱧ ᱦᱮᱡ ᱟᱠᱟᱱ᱾ ᱛᱚᱵᱮ ᱫᱷᱟᱹᱱᱤ ᱢᱟᱹᱭ, ᱤᱧ ᱮᱠᱷᱮᱱ ᱛᱤ ᱛᱮᱫᱚ ᱵᱟᱹᱧ ᱦᱮᱡ ᱟᱠᱟᱱᱟ᱾ ᱤᱧ ᱟᱢ ᱞᱟᱹᱜᱤᱫ ᱟᱹᱰᱤ ᱱᱟᱯᱟᱭ ᱡᱤᱱᱤᱥ ᱟᱹᱜᱩ ᱠᱟᱛᱮ ᱜᱤᱧ ᱦᱮᱡ ᱟᱠᱟᱱᱟ᱾ ᱪᱮᱫ ᱡᱤᱱᱤᱥᱮᱢ ᱟᱹᱜᱩ ᱟᱠᱟᱫ? ᱟᱢ ᱞᱟᱹᱜᱤᱫ ᱵᱟᱹᱧ ᱟᱹᱜᱩᱭ ᱠᱷᱟᱱ ᱟᱫᱚ ᱪᱮᱫ ᱚᱠᱚᱭ ᱞᱟᱹᱜᱤᱫ ᱤᱧ ᱟᱹᱜᱩᱭᱟ? ᱱᱮ, ᱱᱤᱛ ᱫᱚ ᱚᱱᱟ ᱯᱷᱤᱭᱩᱡᱽ ᱚᱴᱟᱝ ᱠᱟᱛᱮ ᱛᱚᱜᱚᱡ ᱢᱮ ᱫᱩ᱾ ᱟᱪᱪᱷᱟ, ᱞᱩᱫᱷᱤᱭᱟᱹ ᱫᱟᱫᱟ᱾ ᱪᱮᱫ? ᱟᱢᱟᱜ ᱩᱱᱟᱹᱜ ᱢᱟᱨᱟᱝ ᱯᱟᱹᱨᱣᱟᱹ ᱵᱷᱟᱹᱴᱤ ᱨᱤᱱ ᱢᱟᱹᱞᱤᱠ ᱠᱟᱱᱟᱢ᱾ ᱛᱷᱟᱹᱠᱤ ᱛᱷᱟᱹᱠᱤ ᱴᱟᱠᱟᱢ ᱠᱟᱢᱟᱣᱟ᱾ ᱟᱨ ᱤᱧ ᱞᱟᱹᱜᱤᱫ ᱡᱟᱦᱟᱱᱟᱜ ᱵᱟᱝ ᱧᱟᱢ ᱠᱟᱛᱮ ᱱᱚᱣᱟ ᱟᱹᱜᱩ ᱠᱟᱛᱮᱢ ᱦᱮᱡ ᱟᱠᱟᱱᱟ᱾ ᱤᱧᱤᱧ ᱵᱟᱰᱟᱭᱟ ᱟᱢ ᱱᱚᱣᱟ ᱠᱟᱛᱷᱟᱢ ᱢᱤᱛᱟᱹᱧᱟ ᱢᱮᱱᱛᱮ᱾ ᱫᱮᱞᱟ, ᱤᱧ ᱥᱩᱨ ᱛᱮ ᱦᱤᱡᱩᱜ ᱢᱮ, ᱫᱮᱞᱟ᱾ ᱚᱱᱮ ᱚᱱᱠᱟ ᱟᱡ ᱫᱚᱭ ᱞᱟᱡᱟᱣ ᱜᱚᱫᱟ᱾ ᱟᱫᱚ ᱦᱤᱡᱩᱜ ᱟᱢ ᱛᱚᱵᱮ ᱛᱚ᱾ ᱵᱟᱠᱚ ᱞᱟᱡᱟᱣ ᱫᱷᱟᱹᱱᱤ ᱢᱟᱹᱭ, ᱦᱤᱡᱩᱜ ᱢᱮᱥᱮ ᱫᱮᱞᱟ᱾ ᱫᱮᱞᱟ, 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 ᱫᱮᱞᱟ᱾ ᱮ ᱢᱟ, ᱯᱟᱡᱚ᱾ ᱪᱮᱞᱮ, ᱱᱟᱯᱟᱭ ᱜᱮᱭᱟ ᱛᱚ? ᱦᱳᱭ, ᱱᱚᱣᱟ ᱫᱚ ᱱᱟᱯᱟᱭ ᱜᱮᱭᱟ᱾ ᱤᱧᱤᱧ ᱵᱟᱲᱟᱭᱟ, ᱤᱧ ᱟᱹᱜᱩ ᱡᱤᱱᱤᱥ ᱟᱢᱮᱢ ᱠᱩᱥᱤᱭᱟᱜᱼᱟ᱾ ᱛᱚᱵᱮ ᱫᱷᱟᱹᱱᱤ ᱢᱟᱹᱭ, ᱤᱧ ᱟᱢᱟᱝ ᱠᱟᱹᱢᱤ ᱢᱚᱴᱷᱮ ᱢᱚᱴ ᱵᱟᱹᱧ ᱠᱩᱥᱤᱭᱟᱜ ᱠᱟᱱᱟ᱾ ᱟᱨ ᱤᱧ ᱚᱠᱟ ᱨᱮ ᱪᱮᱫ ᱤᱧ ᱪᱤᱠᱟᱹ ᱜᱚᱫ ᱠᱮᱭᱟ? ᱟᱢ ᱫᱚ ᱵᱟᱝᱟ, ᱟᱢᱤᱡ ᱩᱱᱤ ᱥᱟᱫᱷᱮᱨ ᱤᱨᱤᱞ ᱢᱮ ᱠᱚᱲᱟ ᱵᱤᱨ᱾ ᱵᱤᱨ? ᱦᱳᱭ, ᱩᱱᱤ ᱵᱤᱨ᱾ ᱥᱟᱞᱟ ᱛᱤᱱᱟᱹᱜ ᱜᱟᱱ ᱠᱚᱲᱟ ᱠᱚ ᱡᱚᱴᱟᱣ ᱠᱟᱛᱮ ᱥᱟᱞᱟ ᱱᱚᱣᱟ ᱤᱧᱟᱝ ᱯᱷᱤᱭᱩᱡᱽ ᱜᱮᱠᱚ ᱚᱴᱟᱝ ᱩᱛᱟᱹᱨ ᱠᱮᱫᱟ᱾ ᱟᱫᱚ ᱛᱚᱵᱮ ᱫᱚ ᱢᱟᱥᱮ ᱪᱮᱫ ᱤᱧ ᱪᱤᱠᱟᱹ ᱫᱟᱲᱮᱭᱟᱜᱼᱟ? ᱤᱧ ᱫᱚ ᱪᱮᱫ ᱦᱚᱸ ᱵᱟᱹᱧ ᱵᱟᱲᱟᱭᱟᱹᱧ ᱢᱮᱛᱟᱢ ᱠᱟᱱᱟ᱾ ᱱᱟᱯᱟᱭ ᱛᱮ ᱵᱩᱡᱷᱟᱹᱣ ᱥᱩᱡᱷᱟᱹᱣ ᱠᱟᱛᱮ ᱟᱢᱤᱡ ᱤᱨᱤᱞ ᱠᱚᱲᱟ ᱛᱟᱢ ᱟᱢᱟᱜ ᱠᱟᱪᱷᱟ ᱨᱮᱢ ᱛᱚᱞ ᱫᱚᱦᱚᱭᱟ᱾ ᱟᱨ ᱵᱟᱝᱠᱷᱟᱱ ᱚᱱᱟ ᱤᱧᱟᱝ ᱯᱟᱹᱣᱨᱟᱹ ᱵᱷᱟᱹᱴᱤ ᱛᱟᱭᱚᱢ ᱨᱮ ᱢᱮᱱᱟᱝ ᱵᱩᱨᱩ, ᱮᱭᱟ, ᱟᱢ ᱦᱚᱸᱛᱚ ᱤᱧ ᱥᱟᱶ ᱩᱰᱤ ᱫᱷᱟᱢ ᱥᱮᱱ ᱵᱟᱲᱟ ᱟᱠᱟᱱ ᱜᱮᱭᱟ᱾ ᱦᱳᱭ, ᱦᱳᱭ, ᱤᱧ ᱫᱚᱧ ᱪᱟᱞᱟᱣ ᱟᱠᱟᱱ ᱜᱮᱭᱟ᱾ ᱦᱳᱭ, ᱚᱱᱟ ᱵᱩᱨᱩ ᱵᱷᱤᱛᱤᱨ ᱤᱫᱤ ᱠᱟᱛᱮ ᱢᱮᱨᱚᱢ ᱮᱸᱜᱟ ᱞᱮᱠᱟ ᱠᱷᱤᱫᱤ ᱠᱷᱤᱫᱤ, ᱠᱷᱤᱫᱤ ᱠᱷᱤᱫᱤ, ᱠᱷᱤᱫᱤ ᱠᱷᱤᱫᱤ ᱢᱤᱫ ᱫᱷᱟᱣ ᱨᱮ ᱦᱚᱴᱚᱜ ᱢᱚᱜ ᱜᱷᱟᱹᱲᱤᱡ ᱠᱟᱛᱮ ᱥᱟᱞᱟ ᱯᱷᱤᱭᱩᱡᱽ ᱠᱤᱱ ᱚᱴᱟᱝ ᱠᱟᱜ ᱛᱟᱭᱟ᱾ ᱤᱧ ᱩᱱᱤ ᱵᱤᱨᱟᱜ ᱠᱟᱛᱷᱟ ᱫᱚ ᱟᱞᱚᱢ ᱢᱤᱛᱟᱹᱧᱟ᱾ ᱩᱱᱤ ᱵᱤᱨ ᱢᱟᱹᱱᱢᱤ ᱫᱚ ᱵᱟᱝ ᱠᱟᱱᱟ, ᱫᱟᱹᱱᱢᱤ ᱠᱟᱱᱟ, ᱫᱟᱹᱱᱢᱤ᱾ ᱟᱨ ᱵᱟᱲᱟᱭᱟᱢ ᱪᱮᱫ ᱮ ᱪᱤᱠᱟᱹ ᱟᱠᱟᱜᱼᱟ? ᱪᱮᱫ ᱮ ᱪᱤᱠᱟᱹ ᱟᱠᱟᱜᱼᱟ? ᱩᱱᱤ ᱟᱞᱮ ᱟᱹᱛᱩ ᱢᱟᱹᱥᱤ ᱵᱟᱹᱲᱤ ᱢᱤᱥᱨᱟ ᱡᱤᱛᱟᱹ ᱥᱟᱶ ᱫᱩᱞᱟᱹᱲ ᱫᱩᱞᱟᱹᱲ ᱨᱮ ᱯᱟᱭᱨᱟ ᱨᱮᱛᱮ ᱵᱩᱞ ᱪᱟᱵᱟ ᱟᱠᱟᱱᱟ᱾ ᱪᱮᱫ ᱮᱢ ᱢᱮᱱ ᱠᱮᱫᱟ? ᱟᱨ ᱩᱱᱤ ᱥᱟᱶ ᱜᱮᱞᱮ ᱵᱟᱯᱞᱟᱜᱼᱟ᱾ ᱦᱮᱸ, ᱢᱟᱱᱥᱤᱝ ᱢᱟᱹᱴᱤ ᱢᱤᱥᱨᱟ ᱥᱤᱛᱟᱹ ᱥᱟᱶ ᱵᱤᱨᱟᱜ ᱵᱟᱯᱞᱟ᱾ ᱵᱟᱦ, ᱠᱚᱲᱟ ᱜᱤᱫᱽᱨᱟᱹ ᱠᱩᱲᱤ ᱵᱟᱪᱷᱟᱣ ᱠᱷᱟᱱᱮ ᱜᱟᱱ ᱟᱠᱟᱜᱼᱟ᱾ ᱢᱟᱱᱟᱣ ᱦᱩᱭᱩᱜᱼᱟ, ᱠᱚᱲᱟ ᱜᱤᱫᱽᱨᱟᱹ ᱦᱟᱜ ᱪᱚᱭᱮᱥ ᱠᱷᱟᱱ ᱢᱮᱱᱟᱜ ᱛᱟᱭᱟ᱾ ᱪᱮᱫ ᱥᱟᱹᱨᱤ ᱜᱮ ᱪᱷᱤᱛᱟᱹ ᱫᱚ ᱩᱱᱟᱹᱜ ᱜᱮ ᱱᱟᱯᱟᱭᱟ? ᱦᱚᱨ ᱛᱮ ᱡᱩᱫᱤ ᱛᱟᱲᱟᱢ ᱞᱮᱠᱷᱟᱱ ᱚᱱᱟ ᱦᱚᱨ ᱨᱮᱭᱟᱜ ᱩᱯᱟᱹᱞ ᱵᱟᱦᱟ ᱥᱟᱲᱚᱜᱼᱟ᱾ ᱛᱚᱵᱮ ᱫᱷᱟᱹᱱᱤ ᱢᱟᱹᱭ, ᱩᱱᱟᱹᱝ ᱨᱮᱸᱜᱮᱡ ᱚᱲᱟᱜ ᱠᱷᱚᱱ ᱵᱟᱹᱦᱩ ᱯᱮ ᱟᱹᱜᱩ ᱞᱮᱠᱷᱟᱱ ᱟᱯᱮᱭᱟᱜ ᱱᱚᱜᱼᱚ ᱱᱚᱣᱟ ᱴᱩᱰᱩ ᱵᱟᱠᱷᱩᱞ ᱨᱮᱭᱟᱜ ᱢᱟᱹᱱ ᱥᱚᱢᱢᱟᱱ ᱛᱟᱦᱮᱱᱟ ᱛᱚ? ᱟᱫᱚ ᱫᱟᱫᱟ ᱢᱟᱥᱮ ᱤᱧ ᱫᱚ ᱪᱮᱫ ᱤᱧ ᱪᱤᱠᱟᱹ ᱫᱟᱲᱮᱭᱟᱜᱼᱟ?